ᱡᱷᱚᱜᱽᱲᱟᱜ ᱠᱟᱱᱟ ᱠᱤᱱ ᱥᱮ ᱪᱮᱫ? ᱦᱤᱡᱩᱜ ᱢᱮᱭᱟ, ᱦᱤᱡᱩᱜ ᱢᱮ, ᱵᱟᱧᱪᱟᱣ ᱤᱧ ᱢᱮ, ᱜᱚᱡ ᱠᱤᱫᱤᱧᱟᱭ ᱱᱩᱭ ᱫᱚ, ᱜᱚᱡ ᱠᱤᱫᱤᱧᱟᱭ᱾ ᱚ, ᱦᱤᱡᱩᱜ ᱢᱮ, ᱦᱤᱡᱩᱜ ᱥᱮ ᱢᱮ᱾ ᱫᱟᱜ ᱮ ᱵᱚᱜᱚᱡ ᱞᱮᱫᱟ, ᱥᱮ ᱚᱱᱟᱜᱮ ᱡᱟᱦᱟᱸᱭ ᱴᱷᱮᱡ ᱮ ᱵᱩᱡᱽ ᱧᱟᱢ ᱠᱮᱫᱟ? ᱫᱟᱲᱮ ᱜᱮ ᱵᱟᱹᱧ ᱫᱟᱲᱮᱭᱟᱜ ᱠᱟᱱ ᱫᱚ, ᱦᱤᱡᱩᱜ ᱢᱮ, ᱵᱩᱡᱷᱟᱹᱣ ᱥᱮ ᱦᱤᱡᱩᱜ ᱢᱮ, ᱦᱤᱡᱩᱜ ᱢᱮ᱾ ᱵᱟᱦ, ᱚᱱᱟ ᱠᱷᱟᱹᱛᱤᱨ ᱠᱤᱱ ᱡᱷᱚᱜᱽᱲᱟᱜ ᱠᱟᱱᱟ᱾ ᱫᱟᱜ ᱮ ᱵᱚᱜᱚᱡ ᱞᱮᱫᱟ᱾ ᱤᱧ ᱢᱮᱛᱟᱭ ᱠᱟᱱ ᱜᱮᱭᱟ, ᱡᱟᱦᱟᱸᱭ ᱠᱚ ᱧᱮᱞ ᱠᱮᱫ ᱢᱮᱭᱟ ᱥᱮ ᱪᱮᱫ? ᱢᱮᱱᱫᱟ, "ᱵᱟᱠᱚ ᱧᱮᱞ ᱠᱟᱫᱤᱧᱟ᱾ ᱦᱟᱯᱮᱧ ᱪᱟᱞᱟᱣ ᱦᱚᱫ ᱞᱮᱱ ᱜᱮ᱾" ᱟᱨ ᱠᱤᱱ ᱨᱟᱪᱟᱜ ᱟᱲᱚᱜᱼᱟ᱾ ᱦᱟᱯᱮᱧ ᱪᱟᱞᱟᱣ ᱦᱚᱫ ᱞᱮᱱ ᱜᱮ᱾ ᱚᱲᱟᱜ ᱨᱮᱦᱚᱸ ᱦᱮᱱᱟᱭ ᱪᱚ ᱵᱟᱹᱱᱩᱭ ᱪᱚ, ᱱᱩᱭ ᱦᱚᱸ ᱪᱮᱫ ᱵᱟᱝ ᱮᱢ ᱢᱮᱛᱟᱣᱟᱭ᱾ ᱠᱷᱮᱛ ᱥᱮᱫ ᱦᱚᱸ ᱵᱟᱭ ᱪᱟᱞᱟᱜᱼᱟ, ᱠᱷᱮᱛ ᱧᱮᱞ ᱦᱚᱸ ᱵᱟᱭ ᱪᱟᱞᱟᱜᱼᱟ᱾ ᱫᱟᱜ ᱦᱮᱱᱟᱜ ᱥᱮ ᱵᱟᱹᱱᱩᱜ, ᱚᱱᱟ ᱠᱚᱫᱚ ᱵᱟᱭ ᱧᱮᱞ ᱵᱟᱲᱟᱭᱟ᱾ ᱛᱤᱦᱤᱧ ᱫᱚ ᱪᱟᱞᱟᱣ ᱞᱮᱱᱟᱹᱧ ᱟᱨ ᱧᱟᱛᱟᱧ ᱮᱨᱟ ᱛᱟᱹᱠᱤᱱᱟᱜ ᱠᱷᱮᱛ ᱤᱧ ᱯᱷᱩᱲ ᱟᱠᱟᱜᱼᱟ᱾ ᱟᱞᱮᱭᱟᱜ ᱠᱷᱮᱛ ᱨᱮ ᱫᱟᱜ ᱤᱧ ᱟᱫᱮᱨ ᱟᱠᱟᱜᱼᱟ, ᱯᱷᱩᱲ ᱟᱫᱮᱨ ᱟᱠᱟᱜ ᱟᱹᱧ᱾ ᱦᱟᱯᱮᱧ ᱧᱮᱞ ᱞᱟᱭ ᱜᱮ ᱚᱲᱟᱜ ᱨᱮ ᱪᱟᱞᱟᱣ ᱞᱮᱱ ᱜᱤᱧ᱾ ᱚᱠᱟ ᱥᱮᱫ ᱪᱟᱞᱟᱣ ᱮᱱᱟ? ᱥᱮᱛᱟᱜ ᱠᱷᱚᱱ ᱟᱡ ᱜᱮ ᱧᱤᱨ ᱵᱟᱲᱟᱭᱟ, ᱟᱡ ᱜᱮ ᱧᱤᱨ ᱵᱟᱲᱟᱭᱟ᱾ ᱱᱚᱰᱮ ᱫᱟᱠᱟ ᱨᱮᱸᱜᱮᱡ ᱛᱤᱧ ᱟᱲᱟᱜ ᱟᱠᱟᱫᱼᱟ᱾ ᱫᱟᱠᱟ ᱤᱥᱤᱱ ᱢᱟ ᱤᱥᱤᱱ ᱴᱷᱤᱠ ᱠᱟᱱᱟ, ᱟᱨ ᱞᱚᱞ ᱛᱟᱭ ᱠᱷᱟᱡ ᱚᱱᱟ ᱦᱚᱸ ᱟᱨᱟᱝᱜᱟᱜᱼᱟ᱾ ᱟᱡ ᱜᱮ ᱵᱟᱵᱟ ᱦᱚᱲ ᱞᱮᱠᱟᱭ ᱫᱟᱹᱲ ᱤᱫᱤ ᱠᱟᱜᱼᱟ᱾ ᱫᱟᱜ ᱨᱮᱱᱟᱜ ᱟᱨ ᱢᱮᱱᱟᱜᱼᱟ, ᱟᱨ ᱮᱠᱫᱚᱢ ᱠᱩᱰᱤ ᱥᱟᱵ ᱠᱟᱛᱮ ᱟᱡ ᱜᱮ ᱪᱟᱞᱟᱣ ᱟᱠᱟᱱᱟ᱾ ᱟᱨ ᱱᱤᱛ ᱦᱚᱸ ᱵᱟᱭ ᱦᱤᱡᱩᱜ ᱠᱟᱱᱟ᱾ ᱵᱟᱝ ᱫᱚ ᱟᱡ ᱜᱮ ᱫᱟᱜ ᱦᱚᱪᱚᱭᱮᱫ ᱠᱟᱱ, ᱵᱟᱝ ᱫᱚ ᱪᱤᱠᱟ ᱦᱚᱪᱚᱭᱮᱫ ᱠᱟᱱ᱾ ᱱᱟᱥᱮ ᱱᱟᱥᱮ ᱫᱟᱜ ᱦᱤᱡᱩᱜ ᱠᱟᱱᱟ, ᱩᱱᱟᱹᱜ ᱫᱚ ᱪᱮᱫ ᱦᱩᱭᱩᱜᱼᱟ? ᱟᱪᱪᱷᱟ, ᱡᱟᱹᱱᱤᱡ ᱦᱤᱡᱩᱜ ᱠᱟᱱᱟ ᱦᱟᱸᱜ᱾ ᱛᱮᱦᱮᱧ ᱫᱟᱠᱟ ᱨᱮᱸᱜᱮᱡ ᱛᱤᱧ ᱡᱷᱤᱱᱡᱷᱤᱱᱟᱹᱜ ᱠᱟᱱᱟ, ᱟᱢ ᱫᱚ ᱠᱷᱮᱛ ᱥᱮᱫ ᱜᱮ, ᱠᱷᱮᱛ ᱥᱮᱫ ᱜᱮ᱾ ᱫᱟᱜ ᱛᱟᱦᱮᱱ ᱠᱷᱟᱡ ᱟᱪᱪᱷᱟ, ᱚᱱᱟ ᱨᱮᱫᱚ ᱥᱚᱵ ᱡᱟᱭᱜᱟ ᱫᱟᱜ ᱯᱮᱨᱮᱡ ᱟᱠᱟᱱᱟ, ᱫᱟᱜ ᱜᱮ ᱵᱟᱹᱱᱩᱜᱼᱟ᱾ ᱱᱤᱛ ᱦᱚᱸ ᱦᱟᱹᱱᱤ ᱦᱟᱸᱰᱮ ᱫᱩᱲᱩᱵ ᱟᱠᱟᱱᱟ᱾ ᱫᱤᱱ ᱢᱟ ᱱᱩᱭ ᱫᱚ ᱛᱷᱟᱢᱟᱠᱩᱨ ᱜᱩᱸᱰᱟᱹ ᱛᱮᱜᱮᱭ ᱛᱟᱦᱮᱱᱟᱭ, ᱠᱷᱮᱛ ᱥᱮᱫ ᱦᱚᱸ ᱵᱟᱭ ᱪᱟᱞᱟᱜᱼᱟ᱾ ᱟᱢ ᱫᱚ ᱛᱷᱟᱜ ᱛᱷᱟᱜ ᱛᱷᱟᱢᱟᱠᱩᱨ ᱜᱩᱸᱰᱟᱹ ᱛᱮᱜᱮ ᱛᱟᱦᱮᱱ ᱢᱮ, ᱢᱟ᱾ ᱠᱷᱮᱛ ᱥᱮᱫ ᱦᱚᱸ ᱟᱞᱚᱢ ᱪᱟᱞᱟᱜᱼᱟ᱾ ᱠᱷᱮᱛ ᱨᱮ ᱫᱟᱜ ᱫᱚ ᱢᱮᱱᱟᱜᱼᱟ, ᱚᱱᱛᱮᱧ ᱪᱟᱞᱟᱜᱼᱟ᱾ ᱟᱢ ᱜᱮ ᱵᱟᱵᱟ ᱦᱚᱲ ᱞᱮᱠᱟᱢ ᱫᱟᱹᱲ ᱤᱫᱤ ᱠᱟᱜᱼᱟ᱾ ᱚᱸᱰᱮ ᱨᱮᱸᱜᱮᱡ ᱛᱤᱧ ᱡᱷᱤᱱᱡᱷᱤᱱᱟᱹᱜ ᱠᱟᱱᱟ᱾ ᱟᱫᱚ ᱛᱷᱟᱢᱟᱠᱩᱨ ᱜᱩᱸᱰᱟᱹ ᱨᱮ ᱧᱮᱞ ᱞᱮᱛᱮ ᱫᱚ ᱟᱥᱠᱮᱛ ᱜᱮᱢ ᱟᱹᱭᱠᱟᱹᱣ ᱮᱫᱟ᱾ ᱠᱚᱴᱷᱤᱱ ᱠᱷᱮᱛ ᱨᱮ ᱫᱟᱜ ᱵᱟᱹᱱᱩᱜ ᱮᱢ ᱢᱮᱱᱮᱫ ᱠᱟᱱ᱾ ᱢᱟ, ᱩᱱᱟᱹᱜ ᱜᱮ ᱵᱟᱝ ᱫᱟᱜ ᱦᱮᱡ ᱠᱟᱱ ᱠᱷᱟᱡ ᱫᱚ᱾ ᱟᱢ ᱫᱚ ᱪᱟᱞᱟᱜ ᱟᱢ, ᱥᱤᱭᱟᱢ ᱛᱚᱵᱮ ᱛᱚ᱾ ᱟᱨ ᱱᱚᱛᱮ? ᱥᱤᱭᱟᱹᱧ ᱛᱚᱵᱮ ᱛᱚ, ᱟᱫᱚ ᱫᱟᱜ ᱛᱟᱦᱮᱱᱟ ᱛᱚᱵᱮ ᱛᱚ᱾ ᱱᱚᱛᱮ ᱟᱸᱡᱚᱢ ᱢᱮ᱾ ᱦᱮᱸ, ᱢᱟ ᱞᱟᱹᱭ ᱦᱚᱫ ᱢᱟ᱾ ᱢᱟ, ᱦᱟᱯᱮᱧ ᱡᱚᱢ ᱠᱟᱜ ᱜᱮ᱾ ᱧᱟᱛᱟᱧ ᱮᱨᱟ ᱛᱟᱹᱠᱤᱱᱟᱜ᱾ ᱩᱱᱠᱤᱱᱟᱜ ᱠᱷᱮᱛ ᱠᱷᱚᱱ ᱯᱷᱩᱲ ᱟᱫᱮᱨ ᱠᱟᱜᱼᱟ ᱟᱞᱟᱝᱟᱜ ᱠᱷᱮᱛ ᱨᱮ᱾ ᱦᱟᱯᱳᱭ, ᱛᱷᱟᱢᱟᱠᱩᱨ ᱫᱚ ᱡᱚᱢ ᱦᱚᱪᱚᱧ ᱛᱮ᱾ ᱦᱮᱸ, ᱢᱟ ᱱᱤᱛᱚᱜ ᱞᱟᱹᱭ ᱢᱮ, ᱢᱟ᱾ ᱱᱮᱛᱟᱨ ᱟᱡ ᱮᱨᱟ ᱛᱟᱹᱠᱤᱱᱟᱜ ᱠᱷᱮᱛ ᱨᱮ ᱛᱟᱦᱮᱸ ᱠᱟᱱᱟ ᱥᱮ ᱵᱟᱝ ᱫᱟᱜ? ᱦᱮᱸ᱾ ᱵᱟᱥ, ᱚᱱᱟ ᱠᱷᱮᱛ ᱠᱷᱚᱡ ᱜᱮ ᱟᱵᱚᱣᱟᱜ ᱠᱷᱮᱛ ᱨᱤᱧ ᱯᱟᱴᱮᱡ ᱟᱫᱮᱨ ᱠᱟᱜᱼᱟ ᱫᱟᱜ ᱫᱚ᱾ ᱩᱱᱠᱤᱱᱟᱜ ᱠᱷᱮᱛ ᱨᱮ ᱫᱟᱜ ᱯᱮᱨᱮᱡ ᱠᱟᱱ ᱛᱟᱦᱮᱱᱟ? ᱛᱚᱵᱮ ᱪᱚᱴ ᱠᱷᱮᱛ ᱨᱮᱫᱚ ᱵᱟᱝ᱾ ᱪᱚᱴᱟᱜ ᱨᱮ᱾ ᱟᱫᱚᱢ ᱵᱚᱜᱚᱡ ᱠᱮᱫᱟ? ᱵᱚᱜᱚᱡ ᱠᱮᱫ ᱛᱟᱹᱠᱤᱱᱟᱹᱧ᱾ ᱟᱫᱚ ᱡᱟᱦᱟᱸᱭ ᱠᱚ ᱧᱮᱞ ᱞᱮᱫ ᱢᱮᱭᱟ ᱥᱮ ᱪᱮᱫ? ᱵᱟᱠᱚ ᱧᱮᱞ ᱠᱟᱫᱤᱧᱟ ᱚᱠᱚᱭ ᱦᱚᱸ, ᱟᱨ ᱟᱹᱠᱤᱱ ᱦᱚᱸ ᱵᱟᱹᱠᱤᱱ ᱧᱮᱞ ᱠᱟᱫᱤᱧᱟ᱾ ᱡᱟᱦᱟᱸᱭ ᱠᱚ ᱧᱮᱞ ᱞᱟᱢ ᱠᱷᱟᱡ, ᱮᱱᱛᱮ ᱫᱟᱜ ᱨᱮᱱᱟᱜ ᱛᱤᱱᱟᱹᱜ ᱴᱟᱱ ᱢᱮᱱᱟᱜᱼᱟ, ᱟᱫᱚ ᱱᱚᱝᱠᱟ ᱫᱚ ᱵᱟᱢ ᱡᱷᱚᱜᱽᱲᱟᱜᱼᱟ? ᱚᱠᱚᱭ ᱦᱚᱸ ᱵᱟᱠᱚ ᱧᱮᱞ ᱠᱟᱫᱤᱧᱟ᱾ ᱟᱢ ᱫᱚ ᱪᱟᱞᱟᱜ ᱢᱮ᱾ ᱟᱨ ᱥᱤ ᱢᱮ, ᱞᱚᱥᱚᱫ ᱢᱮ, ᱜᱟᱹᱪᱷᱤᱧ ᱛᱩᱫᱟ ᱤᱧ᱾ ᱟᱨ ᱜᱟᱹᱪᱷᱤ ᱠᱷᱮᱛ ᱨᱮ ᱢᱮᱱᱟᱜ ᱜᱮᱭᱟ? ᱜᱟᱹᱪᱷᱤ ᱠᱷᱮᱛ ᱨᱮᱫᱚ ᱪᱷᱟᱯᱟᱠ ᱪᱷᱟᱹᱯᱤᱠ ᱢᱮᱱᱟᱜ ᱜᱮᱭᱟ, ᱟᱫᱚ ᱪᱤᱠᱟᱹᱭᱟᱢ, ᱚᱱᱠᱟ ᱜᱮ ᱵᱟᱢ ᱛᱩᱫᱟ? ᱟᱪᱪᱷᱟ, ᱴᱷᱤᱠ ᱜᱮᱭᱟ᱾ ᱟᱫᱚ ᱤᱧ ᱫᱚ ᱵᱚᱛᱚᱨᱤᱧ ᱟᱹᱭᱠᱟᱹᱣ ᱮᱫᱟ, ᱯᱟᱥᱮᱡ ᱡᱟᱦᱟᱸᱭ ᱠᱚ ᱧᱮᱞ ᱞᱮᱫ ᱢᱮ ᱠᱷᱟᱡ᱾ ᱵᱟᱠᱚ ᱧᱮᱞ ᱠᱟᱫᱤᱧᱟ ᱚᱠᱚᱭ ᱦᱚᱸ᱾ ᱫᱟᱜ ᱨᱮᱱᱟᱜ ᱟᱹᱰᱤ ᱠᱚᱥᱴᱚ᱾ ᱟᱪᱪᱷᱟ, ᱴᱷᱤᱠ ᱜᱮᱭᱟ, ᱢᱟ ᱛᱚᱵᱮ ᱫᱟᱠᱟ ᱫᱮᱱᱤᱧ ᱡᱚᱢ ᱜᱚᱫ ᱞᱮᱜᱮ ᱟᱨ ᱫᱮᱱ ᱱᱤᱛ ᱜᱤᱧ ᱤᱫᱤᱭᱟ᱾ ᱦᱮᱸ, ᱦᱮᱸ᱾ ᱫᱟᱠᱟ ᱟᱸᱡᱮᱫ ᱡᱟᱦᱟᱱᱚᱜᱼᱟ᱾ ᱦᱮᱸ᱾ ᱫᱮᱱ, ᱫᱮᱱ, ᱫᱟᱠᱟ ᱞᱚ᱾ ᱥᱟᱞᱟ, ᱛᱮᱦᱮᱧ ᱫᱚ ᱫᱟᱜ ᱦᱚᱪᱚ ᱠᱮᱫᱟ, ᱱᱤᱛᱚᱜ ᱥᱤᱭᱳᱜ ᱡᱚᱲᱟᱣ ᱦᱩᱭᱩᱜᱼᱟ᱾ ᱡᱟᱜᱮ ᱛᱷᱚᱲᱟ ᱫᱤᱱ ᱡᱚᱢ ᱞᱮᱠᱟ ᱛᱚ ᱦᱩᱭᱩᱜᱼᱟ᱾ 2-3 ᱢᱟᱹᱦᱱᱟᱹ ᱡᱚᱢ ᱪᱟᱞᱟᱣ ᱞᱮᱱᱠᱷᱟᱡ ᱤᱱᱟᱹᱜ ᱛᱮᱜᱮ ᱟᱨᱦᱚᱸ ᱦᱟᱸᱜ ᱫᱟᱜ ᱯᱮᱨᱮᱡ ᱞᱮᱱᱠᱷᱟᱡ ᱦᱟᱸᱜ ᱟᱨᱦᱚᱸ ᱱᱚᱝᱠᱟ ᱜᱮ ᱦᱟᱸᱜ, ᱚᱱᱠᱟ ᱜᱮ ᱦᱟᱸᱜ ᱤᱭᱟᱹ ᱠᱟᱛᱮ ᱵᱚᱜᱚᱡ ᱵᱚᱜᱚᱡ ᱛᱮ ᱟᱨ ᱵᱟᱨᱭᱟ ᱜᱟᱱ ᱠᱷᱮᱛ ᱪᱟᱥ ᱞᱮᱱᱠᱷᱟᱡ ᱟᱫᱚ 5-6 ᱢᱟᱹᱦᱱᱟᱹ ᱱᱤᱪᱤᱛ ᱦᱩᱭ ᱞᱮᱱᱠᱷᱟᱡ ᱢᱟ, ᱟᱨ ᱦᱩᱭ ᱞᱮᱱᱠᱷᱟᱡ ᱢᱟ ᱟᱨᱦᱚᱸ ᱨᱚᱦᱚᱭᱟᱞᱤᱧ᱾ ᱦᱟᱯᱮ ᱫᱟᱠᱟᱧ ᱡᱚᱢ ᱦᱚᱫ ᱞᱮᱜᱮ ᱤᱧᱦᱚᱸ ᱛᱷᱚᱲᱟ᱾ ᱫᱮᱱ, ᱫᱮᱱ, ᱫᱟᱠᱟ ᱫᱮᱱ, ᱫᱮᱱ᱾ ᱫᱩ, ᱞᱚᱥᱚᱫ ᱵᱟᱲᱟ ᱦᱚᱫ ᱢᱮᱥᱮ᱾ ᱟᱪᱪᱷᱟ, ᱴᱷᱤᱠ ᱜᱮᱭᱟ᱾ ᱟᱲᱮ ᱫᱚ ᱦᱟᱸᱜ ᱛᱟᱭᱚᱢ ᱛᱤᱧ ᱞᱟᱜᱟ᱾ ᱚᱱᱟ ᱫᱟᱜ ᱤᱧ ᱥᱤ ᱞᱟᱦᱟ ᱠᱟᱜ ᱨᱮᱜᱮ, ᱟᱬᱜᱚᱢ ᱞᱟᱦᱟ ᱠᱟᱛᱮ ᱛᱟᱠᱟᱨ ᱵᱟᱫᱟ ᱦᱟᱥᱟ ᱢᱟᱧ ᱪᱟᱯᱟᱫ ᱨᱟᱠᱟᱵ᱾ ᱦᱮᱸ, ᱫᱩ, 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 ᱫᱩ᱾ ᱟᱫᱚ ᱛᱚᱵᱮᱧ ᱤᱫᱤᱭᱮᱫᱟ, ᱦᱮᱸ? ᱦᱮᱸ, ᱫᱩ᱾ ᱦᱮᱸ, ᱫᱮᱨᱤᱜ ᱠᱷᱟᱡ ᱢᱟᱸᱡᱟᱱ ᱫᱟᱠᱟᱢ ᱤᱫᱤᱭᱟᱹᱧᱟ᱾ ᱦᱮᱸ᱾ ᱤᱧ ᱞᱚᱥᱚᱫ ᱜᱚᱫ ᱞᱮᱜᱮ, ᱤᱫᱤ ᱦᱚᱫ ᱞᱮᱜᱮ᱾ ᱦᱟᱨᱮ ᱦᱟᱨᱮ, ᱪᱤᱞᱤ ᱟᱹᱭᱢᱟᱹᱭ ᱟᱨ ᱦᱮᱨᱮᱞ ᱠᱟᱱᱟ ᱠᱤᱱ ᱱᱩᱠᱤᱱ ᱫᱚ? ᱢᱮᱫ ᱫᱚ ᱢᱮᱱᱟᱜ ᱛᱟᱹᱠᱤᱱᱟ ᱥᱮ ᱵᱟᱝ? ᱦᱮᱸ? ᱪᱮᱫᱟᱜ ᱫᱚ ᱤᱧᱟᱜ ᱠᱷᱮᱛ ᱨᱮᱱᱟᱜ ᱫᱚ, ᱟᱹᱞᱤᱧᱟᱜ ᱠᱷᱮᱛ ᱨᱮᱱᱟᱜ ᱫᱚᱠᱤᱱ ᱯᱷᱩᱲ ᱟᱹᱜᱩ ᱪᱟᱵᱟ ᱠᱮᱫᱟ? ᱫᱟᱜ ᱫᱚ᱾ ᱢᱟᱥᱮ, ᱢᱟᱥᱮ, ᱥᱟᱱᱟᱢ ᱠᱤᱱ ᱯᱷᱩᱲ ᱟᱸᱡᱮᱫ ᱠᱮᱫ, ᱟᱨ ᱱᱚᱣᱟ ᱟᱹᱠᱤᱱᱟᱜ ᱢᱟ ᱱᱚᱜᱼᱚᱭ ᱠᱤᱱ ᱞᱚᱥᱚᱫ ᱠᱮᱫ᱾ ᱢᱟᱥᱮ, ᱟᱹᱠᱤᱱᱟᱜ ᱫᱚ ᱵᱚᱞᱮ ᱠᱤᱱ ᱞᱚᱥᱚᱫ ᱠᱟᱫᱟ, ᱦᱟᱱᱮ ᱠᱤᱱ ᱨᱚᱦᱚᱭ ᱟᱫᱷᱟ ᱟᱫᱷᱤ ᱠᱟᱫᱟ᱾ ᱠᱷᱩᱵ ᱢᱚᱡᱽ ᱵᱮᱱ ᱠᱟᱹᱢᱤ ᱠᱮᱫᱟ, ᱠᱷᱩᱵ ᱠᱩᱥᱤ ᱵᱮᱱ ᱟᱹᱭᱠᱟᱹᱣ ᱫᱟ, ᱵᱟᱝ? ᱪᱮᱫ ᱮᱢ ᱨᱚᱲ ᱟᱨ ᱵᱟᱢ ᱨᱚᱲ, ᱩᱱᱤ ᱟᱹᱭᱢᱟᱹᱭ ᱛᱩᱞᱩᱡ ᱢᱟ ᱮᱱᱛᱮ ᱵᱟᱹᱧ ᱫᱟᱲᱮ᱾ ᱩᱱᱤ ᱟᱹᱭᱢᱟᱹᱭ ᱛᱷᱚᱲᱟ ᱟᱹᱭᱢᱟᱹᱭ ᱫᱚᱭ ᱵᱟᱝ ᱠᱟᱱᱟ, ᱨᱚᱲ ᱜᱮ ᱞᱟᱜᱟᱜ ᱛᱟᱭᱟ᱾ ᱩᱱᱟᱹᱜ ᱨᱟᱸᱜᱟᱣ ᱤᱧ ᱟᱹᱭᱠᱟᱹᱣ ᱫᱟ ᱵᱟᱝ? ᱟᱨ ᱪᱮᱫ ᱞᱮᱠᱟ ᱟᱡ ᱦᱚᱸᱭ ᱨᱟᱸᱜᱟᱜᱼᱟ ᱵᱟᱝ? ᱩᱱᱤ ᱢᱟ ᱨᱚᱲ ᱜᱮ ᱞᱟᱜᱟᱜ ᱛᱟᱭ, ᱨᱚᱲ ᱜᱮ᱾ ᱪᱮᱫ ᱞᱮᱠᱟᱱ ᱟᱹᱭᱢᱟᱹᱭ ᱠᱟᱱᱟᱭ ᱩᱱᱤ ᱫᱚ? ᱟᱨᱮ, ᱟᱨᱮ, ᱢᱟ, ᱟᱹᱠᱤᱱ ᱢᱟᱠᱤᱱ ᱨᱚᱦᱚᱭ ᱠᱮᱫ᱾ ᱤᱱᱟᱹ ᱢᱚᱡᱽ ᱵᱚᱞᱮ, ᱤᱧ ᱢᱚᱡᱽ ᱜᱮ ᱫᱟᱜ ᱚᱸᱰᱮᱧ ᱟᱲᱮ ᱟᱠᱟᱫ ᱛᱟᱦᱮᱱᱟ, ᱚᱱᱟ ᱜᱟᱹᱪᱷᱤ ᱠᱷᱮᱛ ᱨᱮ᱾ ᱥᱟᱱᱟᱢ ᱟᱪᱪᱷᱟ ᱠᱤᱱ ᱯᱷᱩᱲ ᱟᱹᱜᱩ ᱪᱟᱵᱟ ᱠᱮᱫᱟ᱾ ᱪᱤᱞᱤ ᱫᱚᱜᱽᱞᱟ ᱠᱟᱱᱟ ᱠᱤᱱ, ᱦᱟᱭ ᱨᱮ, ᱦᱟᱭ ᱨᱮ᱾ ᱪᱟᱞᱟᱜ ᱟᱹᱧ ᱟᱨ ᱩᱱᱤ ᱟᱭᱳ ᱫᱚ ᱮᱠᱫᱚᱢ ᱢᱮᱛᱟᱭ ᱜᱤᱭᱟᱹᱧ, ᱡᱟᱦᱟᱸ ᱠᱷᱟᱡ ᱡᱟᱦᱟᱸ ᱜᱮ, ᱨᱟᱪᱟᱜ ᱧᱚᱜᱮᱭᱟᱹᱧ ᱵᱚᱨᱚᱝ᱾ ᱤᱱᱟᱹᱜ ᱮᱫᱽᱨᱮᱧ ᱟᱹᱭᱠᱟᱹᱣ ᱫᱟ ᱵᱟᱝ᱾ ᱪᱟᱞᱟᱣ ᱞᱮᱱ ᱜᱤᱧ, ᱠᱩᱞᱤᱭᱮᱭᱟᱹᱧ᱾ ᱟᱨᱮ ᱨᱟᱸᱜᱟᱜᱼᱟ ᱵᱟᱝ? ᱨᱟᱪᱟᱜᱮᱭᱟᱹᱧ ᱟᱡ ᱦᱚᱸ᱾ ᱵᱩᱜᱤ ᱥᱮ ᱵᱟᱹᱧ ᱫᱟᱲᱮᱭᱟᱭ ᱠᱷᱟᱡ᱾ ᱫᱟᱜ ᱮᱢ ᱯᱷᱩᱲ ᱟᱠᱟᱫ ᱛᱤᱧᱟ᱾ ᱦᱮᱸ? ᱦᱟᱯᱮᱧ ᱪᱟᱞᱟᱣ ᱞᱮᱱ ᱜᱮ᱾ ᱟᱹᱭᱢᱟᱹᱭ ᱟᱨ ᱦᱮᱨᱮᱞ ᱫᱚ᱾ ᱦᱟᱯᱮᱧ ᱪᱟᱞᱟᱣ ᱞᱮᱱ ᱜᱮ ᱩᱱᱤ ᱟᱭᱳ ᱴᱷᱮᱡ ᱫᱚ᱾ ᱡᱟᱦᱟᱸ ᱫᱚ ᱡᱟᱦᱟᱸ ᱜᱮ ᱠᱩᱞᱤᱭᱮᱭᱟᱹᱧ᱾ ᱟᱨ ᱵᱟᱭ ᱞᱟᱹᱭᱟ ᱥᱮ, ᱨᱟᱪᱟᱜᱮᱭᱟᱹᱧ ᱱᱟᱦᱟᱜ᱾ ᱚᱠᱚᱭ ᱮᱴᱟᱜ ᱦᱚᱲ ᱫᱚ ᱯᱷᱩᱲᱟ, ᱦᱮᱸ? ᱩᱱᱠᱤᱱ ᱠᱟᱱ ᱜᱮᱭᱟ ᱠᱤᱱ᱾ ᱟᱨ ᱩᱱᱤ ᱟᱭᱳ ᱥᱮ ᱡᱟᱦᱟᱱᱟᱜ ᱜᱮ ᱨᱚᱲᱟ, ᱚᱱᱟ ᱜᱮ ᱞᱟᱜᱟᱜ ᱛᱟᱭᱟ᱾ ᱪᱮᱫ ᱤᱧ ᱵᱚᱛᱚᱨᱚᱜᱼᱟ? ᱚᱱᱟᱧ ᱵᱚᱛᱚᱨᱚᱜ ᱛᱮᱫᱚ ᱢᱟ ᱦᱩᱭ ᱵᱟᱲᱟᱭᱮᱱᱟ ᱛᱚᱵᱮ᱾ ᱮᱱᱦᱚᱸᱧ ᱛᱟᱯᱟᱢ ᱜᱮᱭᱟ, ᱮᱱᱦᱚᱸ ᱩᱱᱤᱧ ᱡᱷᱚᱜᱽᱲᱟᱭᱮ ᱜᱮᱭᱟ᱾ ᱦᱮᱸ? ᱦᱟᱯᱮᱧ ᱪᱟᱞᱟᱣ ᱞᱮᱱ ᱜᱮ᱾ ᱦᱮᱸᱫᱟᱴᱤ, ᱢᱮᱱᱟᱜ ᱯᱮᱭᱟ ᱥᱮ ᱵᱟᱝ? ᱚ, ᱢᱤᱱᱟᱹᱧ ᱜᱮᱭᱟ᱾ ᱚᱱᱛᱮ ᱜᱮ, ᱟᱯᱮ ᱥᱮᱫ ᱜᱤᱧ ᱦᱮᱡ ᱠᱟᱱᱟ᱾ ᱦᱚᱸ᱾ ᱦᱳᱭ ᱢᱟ, ᱫᱩᱲᱩᱵ ᱢᱮ᱾ ᱪᱮᱫ ᱟᱫᱚᱢ ᱢᱮᱱᱮᱫ ᱠᱟᱱ ᱛᱟᱦᱮᱱᱟ ᱫᱤ? ᱢᱮᱱ ᱫᱚ ᱢᱮᱱᱮᱫ ᱠᱟᱱ ᱛᱟᱦᱮᱱ ᱜᱤᱭᱟᱹᱧ ᱟᱪᱪᱷᱟ ᱴᱷᱤᱠ, ᱱᱚᱣᱟᱧ ᱠᱩᱞᱤ ᱢᱮ ᱞᱟᱹᱜᱤᱫ ᱵᱚᱞᱮ᱾ ᱪᱮᱫ? ᱟᱪᱪᱷᱟ, ᱛᱤᱱᱟᱹᱜ ᱡᱚᱠᱷᱚᱱ ᱮᱢ ᱨᱟᱸᱜᱟᱣᱟᱹᱧ? ᱮᱠᱫᱚᱢ ᱱᱟᱦᱟᱜ ᱨᱟᱸᱜᱟᱣ ᱦᱚᱪᱚ ᱢᱮ ᱜᱮᱭᱟ ᱱᱟᱦᱟᱜ, ᱦᱮᱸᱥᱮ? ᱟᱨ ᱤᱧ ᱦᱚᱸᱧ ᱨᱟᱸᱜᱟᱣ ᱠᱟᱱ ᱜᱮᱭᱟ ᱵᱚᱞᱮ, ᱮᱫᱽᱨᱮ ᱠᱟᱱ ᱜᱤᱭᱟᱹᱧ, ᱮᱫᱽᱨᱮ ᱫᱚ᱾ ᱪᱮᱫ ᱮᱢ ᱮᱫᱽᱨᱮ ᱠᱟᱱᱟ? ᱡᱷᱚᱜᱽᱲᱟ ᱢᱟ ᱵᱟᱞᱟᱝ ᱡᱷᱚᱜᱽᱲᱟ ᱟᱠᱟᱱ, ᱟᱫᱚ ᱪᱮᱫ ᱮᱢ ᱮᱫᱽᱨᱮ ᱠᱟᱱᱟ? ᱦᱮᱸ, ᱮᱱᱛᱮ ᱡᱷᱚᱜᱽᱲᱟ ᱢᱟ ᱵᱟᱞᱟᱝ ᱡᱷᱚᱜᱽᱲᱟ ᱟᱠᱟᱱ, ᱟᱫᱚ ᱚᱱᱟᱜᱮ ᱵᱚᱞᱮᱧ ᱠᱩᱞᱤ ᱢᱮ ᱞᱟᱹᱜᱤᱫ᱾ ᱟᱞᱮᱭᱟᱜ ᱚᱱᱟ ᱪᱮᱛᱟᱱ ᱠᱷᱮᱛ ᱨᱮ, ᱜᱟᱹᱪᱷᱤ ᱠᱷᱮᱛ ᱨᱮ ᱫᱟᱜ ᱛᱟᱦᱮᱸ ᱠᱟᱱᱟ, ᱟᱫᱚ ᱟᱵᱮᱱ ᱜᱮᱵᱮᱱ ᱯᱷᱩᱲ ᱱᱚᱛᱮ ᱠᱟᱫᱟ ᱥᱮ ᱪᱮᱫ ᱟᱵᱮᱱᱟᱜ ᱨᱮᱫᱚ? ᱟᱵᱮᱱᱟᱜ ᱨᱮᱢᱟ ᱟᱭᱢᱟ ᱰᱷᱮᱨ ᱫᱟᱜ ᱤᱧ ᱧᱮᱞᱮᱫ ᱠᱟᱱ, ᱟᱨᱦᱚᱸ ᱵᱮᱱ ᱞᱚᱥᱚᱫ ᱟᱠᱟᱫ, ᱟᱨᱦᱚᱸ ᱵᱮᱱ ᱨᱚᱦᱚᱭ ᱟᱠᱟᱫ᱾ ᱠᱟᱹᱴᱷᱤᱱ ᱮᱱᱛᱮ ᱟᱢᱟᱜ ᱠᱷᱮᱛ ᱨᱮᱭᱟᱜ ᱫᱟᱜ ᱫᱚᱧ ᱯᱷᱩᱲ ᱛᱟᱢ ᱤᱧ ᱫᱚ? ᱦᱮᱸ? ᱪᱮᱠᱟ ᱞᱟᱹᱜᱤᱫ ᱤᱧ ᱯᱷᱩᱲ ᱛᱟᱢᱟ? ᱮᱠᱟᱞᱛᱮ ᱮᱱᱛᱮ ᱟᱹᱞᱤᱧᱟᱜ ᱜᱟᱹᱪᱷᱤ ᱠᱷᱮᱛ ᱨᱮᱢᱟ ᱮᱠᱟᱞ ᱡᱟᱹᱛ ᱨᱮ ᱫᱟᱜ ᱵᱟᱹᱱᱩᱜ, ᱟᱸᱡᱮᱫ ᱪᱟᱵᱟ᱾ ᱟᱨ ᱟᱵᱮᱱᱟᱜ ᱨᱮᱢᱟ ᱯᱮᱨᱮᱡ᱾ ᱚᱠᱚᱭ ᱵᱟᱰᱟᱭ? ᱤᱧ ᱫᱚ ᱵᱟᱹᱧ ᱵᱟᱰᱟᱭᱟ᱾ ᱤᱧ ᱫᱚ ᱵᱟᱹᱧ ᱯᱷᱩᱲ ᱟᱠᱟᱫ ᱛᱟᱢᱟ ᱟᱢᱟᱜ ᱫᱚ᱾ ᱟᱵᱮᱱᱟᱜ ᱨᱮᱢᱟ ᱫᱟᱜ ᱢᱟ ᱵᱟᱝ ᱛᱟᱦᱮᱸ ᱠᱟᱱ, ᱚᱠᱟ ᱨᱮᱵᱮᱱ ᱧᱟᱢ ᱠᱮᱫᱟ ᱛᱚᱵᱮ? ᱟᱨ ᱯᱷᱩᱲ ᱪᱤᱠᱱᱟᱹ ᱧᱮᱞᱚᱜ ᱠᱟᱱ ᱱᱚᱛᱮ ᱠᱷᱚᱡ, ᱟᱞᱮᱭᱟᱜ ᱠᱷᱮᱛ ᱥᱮᱫ ᱠᱷᱚᱡ ᱯᱷᱩᱲ ᱪᱤᱠᱱᱟᱹ ᱧᱮᱞᱚᱜ ᱠᱟᱱ᱾ ᱤᱧ ᱫᱚ ᱵᱟᱹᱧ ᱯᱷᱩᱲ ᱟᱠᱟᱫᱼᱟ ᱫᱟᱜ ᱫᱚ, ᱚᱱᱠᱟ ᱫᱚ ᱟᱞᱚᱢ ᱢᱮᱛᱟᱹᱧᱟ ᱟᱹᱣᱲᱤᱱᱟᱜ ᱛᱮᱫᱚ᱾ ᱟᱢ ᱫᱚ ᱠᱩᱞᱤ ᱡᱚᱝ ᱮᱢ ᱦᱮᱡ ᱠᱟᱱᱟ ᱥᱮ ᱡᱷᱚᱜᱽᱲᱟᱜ ᱮᱢ ᱦᱮᱡ ᱠᱟᱱᱟ ᱱᱚᱰᱮ ᱫᱚ? ᱦᱮᱸ? ᱟᱢᱟᱜ ᱠᱷᱮᱛ ᱨᱮᱭᱟᱜ ᱫᱟᱜ ᱤᱧ ᱯᱷᱩᱲ ᱛᱟᱢᱟ, ᱠᱚᱴᱷᱤᱱ ᱤᱧ ᱯᱷᱩᱲ ᱛᱟᱢ? ᱧᱮᱞ ᱠᱟᱫᱤᱧᱟᱢ? ᱚᱠᱟ ᱠᱷᱚᱡ ᱟᱵᱮᱱᱟᱜ ᱫᱚ ᱫᱟᱜ ᱮᱱ ᱛᱟᱵᱮᱱᱟ? ᱧᱮᱞ ᱠᱟᱫᱤᱧᱟᱢ? ᱟᱵᱮᱱᱟᱜ ᱢᱟ ᱨᱚᱦᱚᱲ ᱜᱮ ᱛᱟᱦᱮᱸ ᱠᱟᱱ ᱞᱟᱦᱟ ᱛᱮᱢᱟ᱾ ᱧᱮᱞ ᱠᱟᱫᱤᱧᱟᱢ? ᱫᱟᱜ ᱜᱮ ᱵᱟᱝ ᱛᱟᱦᱮᱸ ᱠᱟᱱ᱾ ᱟᱨ ᱟᱹᱞᱤᱧᱟᱜ ᱠᱷᱮᱛ ᱨᱮᱢᱟ ᱛᱟᱦᱮᱸ ᱠᱟᱱ, ᱯᱮᱨᱮᱡ ᱟᱠᱟᱱ ᱛᱟᱦᱮᱸ᱾ ᱟᱨ ᱯᱷᱩᱲ ᱪᱤᱠᱱᱟᱹ ᱦᱚᱸ ᱧᱮᱞᱚᱜ ᱠᱟᱱᱟ᱾ ᱪᱮᱫᱟᱜ ᱟᱫᱚ ᱵᱮᱱ ᱚᱱᱠᱟ ᱠᱮᱫ ᱛᱟᱹᱞᱤᱧᱟ ᱵᱚᱞᱮ? ᱤᱧ ᱫᱚ ᱟᱵᱮᱱᱟᱜ ᱠᱷᱮᱛ ᱨᱮᱭᱟᱜ ᱫᱟᱜ ᱫᱚ ᱵᱟᱹᱧ ᱟᱫᱮᱨ ᱟᱠᱟᱜᱼᱟ᱾ ᱚᱱᱟ ᱢᱟ ᱟᱹᱞᱤᱧ ᱢᱟ ᱢᱮᱥᱤᱱ ᱛᱮᱞᱤᱧ ᱨᱟᱠᱟᱵ ᱞᱮᱫ᱾ ᱦᱮᱸ? ᱟᱨ ᱛᱚᱵᱮ ᱚᱠᱟ ᱥᱮᱫ ᱮᱱᱟ ᱟᱹᱞᱤᱧᱟᱜ ᱫᱚ, ᱟᱹᱞᱤᱧᱟᱜ ᱫᱟᱜ ᱫᱚ? ᱟᱸᱡᱮᱫ ᱮᱱ ᱛᱟᱢᱟ ᱡᱟᱹᱱᱤᱡ᱾ ᱟᱸᱡᱮᱫᱚᱜ ᱠᱟᱱᱟ, ᱯᱷᱩᱲ ᱪᱤᱠᱱᱟᱹ ᱧᱮᱞᱚᱜ ᱠᱟᱱᱟ᱾ ᱟᱨ ᱠᱩᱰᱤ ᱛᱮ ᱟᱨᱦᱚᱸ ᱜᱟᱹᱨᱤ ᱧᱚᱜ ᱟᱠᱟᱫᱟ ᱵᱮᱱ, ᱚᱠᱚᱭᱴᱟᱜ ᱪᱚ᱾ ᱦᱮᱸ? ᱟᱢ ᱫᱚ ᱱᱚᱰᱮ ᱫᱚ ᱡᱷᱚᱜᱽᱲᱟᱜ ᱮᱢ ᱦᱮᱡ ᱠᱟᱱᱟ ᱵᱟᱝ? ᱪᱮᱫᱟᱜ ᱟᱫᱚ ᱵᱮᱱ ᱚᱱᱠᱟ ᱠᱮᱫ ᱛᱟᱹᱞᱤᱧᱟ? ᱟᱫᱚ ᱟᱹᱞᱤᱧ ᱫᱚ ᱢᱟᱥᱮ ᱪᱮᱫᱟᱜ ᱵᱮᱱ ᱚᱱᱠᱟ ᱠᱮᱫ ᱛᱟᱹᱞᱤᱧᱟ? ᱟᱹᱞᱤᱧ ᱫᱚ ᱪᱮᱫ ᱛᱮᱞᱤᱧ ᱛᱩᱫᱟ? ᱤᱧ ᱦᱚᱸ ᱜᱟᱯᱟ ᱠᱷᱚᱱ ᱜᱟᱹᱪᱷᱤ ᱛᱩᱫ ᱤᱧ ᱢᱮᱱ ᱞᱮᱫᱟ᱾ ᱪᱮᱫᱟᱜ ᱟᱫᱚ ᱵᱮᱱ ᱚᱱᱠᱟ ᱠᱮᱫ ᱛᱟᱹᱞᱤᱧᱟ? ᱟᱵᱮᱱ ᱫᱚ ᱧᱮᱞ ᱠᱟᱫᱤᱧᱟᱢ? ᱥᱟᱵ ᱞᱮᱫᱟ ᱵᱟᱢ ᱥᱟᱵ ᱞᱮᱫᱤᱧᱟ ᱛᱚᱵᱮ? ᱧᱮᱞ ᱞᱮᱫᱤᱧ ᱠᱷᱟᱱᱮᱢ ᱠᱩᱢᱵᱽᱲᱩ ᱠᱩᱢᱵᱽᱲᱩ ᱢᱤᱛᱟᱹᱧ ᱠᱟᱱᱟ᱾ ᱪᱤᱠᱟᱹᱛᱮ ᱤᱧ ᱫᱚ ᱠᱩᱢᱵᱽᱲᱩ ᱜᱮᱭᱟ? ᱟᱵᱮᱱᱟᱜ ᱫᱟᱜ ᱯᱮᱨᱮᱡ ᱮᱱᱟ, ᱟᱵᱮᱱᱟᱜ ᱠᱩᱢᱵᱽᱲᱩ ᱜᱮᱭᱟ ᱤᱧ ᱫᱚ? ᱟᱨ ᱵᱮᱱ ᱞᱚᱥᱚᱫ ᱠᱮᱫ? ᱢᱟᱥᱮ ᱤᱧ ᱫᱚ ᱪᱤᱠᱟ ᱛᱩᱫᱟᱹᱧ ᱜᱟᱹᱪᱷᱤ ᱫᱚ ᱟᱫᱚ? ᱦᱮᱸ? ᱠᱚᱥᱴᱚ ᱠᱟᱹᱫᱤᱧᱟᱢ ᱥᱮ ᱵᱟᱝ? ᱦᱮᱸ? ᱩᱭᱟ, ᱱᱚᱰᱮ ᱟᱢ ᱫᱚ ᱡᱷᱚᱜᱽᱲᱟᱢ ᱦᱮᱡ ᱠᱟᱱᱟ ᱵᱟᱝ? ᱠᱩᱞᱤ ᱡᱚᱝ ᱮᱢ ᱦᱮᱡ ᱠᱟᱱᱟ? ᱦᱟᱨᱚᱱ ᱠᱤᱫᱤᱧᱟᱢ ᱥᱮ ᱵᱟᱝ? ᱪᱮᱫ ᱦᱟᱨᱚᱱ ᱠᱮᱫ ᱢᱮᱭᱟ? ᱛᱩᱫᱟ ᱜᱟᱹᱪᱷᱤ ᱪᱤᱠᱟᱹᱧ ᱛᱩᱫᱟ? ᱦᱮᱸ? ᱪᱮᱫᱟᱜ ᱤᱧᱟᱹᱜ ᱫᱟᱜ ᱫᱚᱢ ᱯᱷᱩᱲ ᱠᱮᱫᱟ? ᱟᱢᱟᱜ ᱫᱟᱜ ᱤᱧ ᱯᱷᱩᱲ ᱟᱫᱮᱨ ᱮᱫᱟ? ᱢᱮᱥᱤᱱ ᱛᱮᱞᱤᱧ ᱨᱟᱠᱟᱵ ᱟᱠᱟᱜᱼᱟ᱾ ᱚᱠᱟ ᱠᱷᱚᱡ ᱵᱮᱱ ᱨᱟᱠᱟᱵ ᱠᱮᱫᱟ? ᱜᱟᱰᱟ ᱨᱮ ᱫᱟᱜ ᱜᱮ ᱵᱟᱹᱱᱩᱜ᱾ ᱦᱮᱸ? ᱚᱱᱟ ᱜᱟᱹᱰᱭᱟᱹ, ᱚᱱᱟ ᱜᱟᱹᱰᱭᱟᱹ ᱠᱷᱚᱡ ᱞᱤᱧ ᱨᱟᱠᱟᱵ ᱟᱠᱟᱜᱼᱟ᱾ ᱜᱟᱹᱰᱭᱟᱹ? ᱜᱟᱹᱰᱭᱟᱹ ᱠᱷᱚᱡ ᱵᱮᱱ ᱨᱟᱠᱟᱵ? ᱪᱮᱫ ᱵᱟᱠᱷᱟᱡ ᱫᱚ? ᱟᱹᱣᱲᱤ ᱥᱟᱹᱣᱲᱤ ᱫᱚ ᱟᱞᱚᱢ ᱢᱮᱛᱟᱹᱧᱟ ᱱᱟᱫᱤ᱾ ᱪᱮᱫ ᱮᱢ ᱵᱩᱡᱽ ᱠᱮᱫᱟ? ᱦᱮᱸ? ᱟᱢ ᱫᱚ ᱱᱚᱰᱮ ᱤᱧᱟᱹᱜ ᱚᱲᱟᱜ ᱡᱷᱚᱜᱽᱲᱟᱜ ᱮᱢ ᱦᱮᱡ ᱠᱟᱱᱟ, ᱵᱟᱠᱷᱟᱡ ᱱᱤᱛ ᱞᱟᱝ ᱟᱹᱣᱲᱤ ᱫᱚ ᱵᱟᱹᱧ ᱢᱮᱛᱟᱢ ᱨᱟᱪᱟ ᱩᱰᱩᱝ ᱠᱟᱢᱟ ᱱᱟᱦᱟᱜ ᱱᱚᱰᱮ ᱠᱷᱚᱱ᱾ ᱴᱷᱤᱠ ᱜᱤᱧ ᱢᱮᱛᱟᱢ ᱠᱟᱱᱟ ᱴᱤ᱾ ᱪᱮᱫ ᱴᱷᱤᱠ ᱮᱢ ᱢᱮᱱᱫᱟ? ᱪᱮᱫ ᱢᱮᱛᱟᱢ ᱠᱟᱱᱟ? ᱦᱮᱸ? ᱪᱮᱫ ᱴᱷᱤᱠ ᱮᱢ ᱢᱮᱱᱫᱟ? ᱧᱮᱞ ᱞᱤᱫᱤᱧ ᱠᱷᱟᱡ ᱫᱚ ᱪᱟᱜ ᱵᱟᱢ ᱥᱟᱵ ᱞᱤᱫᱤᱧᱟ? ᱟᱨ ᱛᱚᱵᱮ ᱚᱸᱰᱮ ᱫᱚ ᱚᱠᱚᱭ ᱵᱚᱜᱚᱡᱟ? ᱮᱴᱟᱜ ᱦᱚᱲ? ᱚᱠᱚᱭ ᱪᱚ, ᱚᱠᱚᱭ ᱪᱚᱭ ᱵᱚᱜᱚᱡ ᱟᱠᱟᱫ᱾ ᱫᱩᱱᱤᱭᱟᱹ ᱨᱮᱱ ᱦᱚᱲ ᱫᱚ ᱵᱟᱠᱚ ᱦᱤᱡᱩᱜᱼᱟ᱾ ᱟᱹᱣᱲᱤᱱᱟᱜ ᱛᱮᱢ ᱢᱮᱛᱟᱹᱧᱟ? ᱱᱚᱝᱠᱟ ᱢᱮᱛᱟᱹᱧᱟ? ᱟᱹᱣᱲᱤᱱᱟᱜ ᱛᱮᱢ ᱢᱮᱛᱟᱹᱧᱟ ᱱᱟ? ᱪᱩᱴᱠᱤᱢ ᱧᱟᱢ ᱫᱟ ᱥᱮ ᱵᱟᱝ? ᱦᱮᱸ? ᱚᱱᱠᱟ ᱢᱮᱛᱟᱹᱧᱟ? ᱚᱱᱠᱟ ᱢᱮᱛᱟᱹᱧᱟ? ᱟᱹᱣᱲᱤᱱᱟᱜ ᱛᱮ? ᱪᱮᱫ ᱵᱩᱡᱽ ᱠᱮᱫᱟ? ᱩᱰᱩᱠᱚᱜ ᱢᱮ, ᱩᱰᱩᱠᱚᱜ ᱢᱮ, ᱩᱰᱩᱠᱚᱜ ᱢᱮ᱾ ᱤᱧᱟᱹᱜ ᱚᱲᱟᱜ ᱛᱮ ᱟᱢ ᱫᱚ ᱡᱷᱚᱜᱽᱲᱟᱜ ᱮᱢ ᱦᱮᱡ ᱠᱟᱱᱟ? ᱦᱮᱸ? ᱦᱮᱡ ᱠᱟᱱᱟ? ᱦᱮᱸ? ᱛᱤᱱᱟᱹᱜ ᱵᱟᱝ ᱢᱚᱪᱟ ᱪᱟᱦᱟᱵᱚᱜ ᱠᱟᱱ ᱛᱟᱦᱮᱱᱟ᱾ ᱳᱭ ᱢᱚᱭ ᱫᱚ ᱧᱮᱞᱟᱢ, ᱢᱚᱪᱟ ᱨᱮ ᱛᱷᱟᱯᱚᱲ ᱤᱭᱟᱹ ᱛᱟᱢᱟ ᱛᱟᱦᱟᱸᱜ᱾ ᱵᱟᱢ ᱵᱟᱲᱟᱭᱮᱫ ᱠᱟᱱ ᱠᱷᱟᱡ᱾ ᱦᱮᱸ ᱱᱟ᱾ ᱪᱮᱫ ᱵᱚᱞᱮᱢ ᱵᱩᱡᱽ ᱠᱮᱫᱟ? ᱟᱢ ᱫᱚ ᱱᱟ, ᱦᱮᱸ? ᱢᱚᱡᱽ ᱠᱟᱛᱷᱟᱧ ᱠᱩᱞᱤᱭᱮᱫ ᱢᱮ ᱠᱷᱟᱱ ᱟᱢ ᱫᱚ ᱵᱟᱹᱲᱤᱡ ᱜᱮᱢ ᱦᱩᱫᱤᱥ ᱠᱮᱫᱟ᱾ ᱦᱮᱸ? ᱪᱮᱫ ᱵᱮᱜᱚᱨ ᱧᱮᱞ ᱛᱮ ᱪᱟᱜ ᱮᱢ ᱢᱮᱛᱟᱹᱧ ᱠᱟᱱᱟ? ᱟᱢ ᱫᱚ ᱪᱮᱫ ᱜᱤᱫᱽᱨᱟᱹ ᱵᱟᱠᱷᱟᱡ ᱛᱮᱠᱚ᱾ ᱢᱟᱥᱮ, ᱚᱠᱚᱭ ᱴᱟᱜ ᱮᱢ ᱫᱟᱲᱮᱭᱟᱜᱼᱟ? ᱧᱮᱞ ᱢᱟ ᱵᱚᱞᱮ, ᱛᱤᱦᱤᱧ ᱫᱚ ᱟᱢ ᱦᱚᱸ ᱵᱟᱱᱟᱢ ᱤᱠᱟᱹ ᱠᱟᱢᱟ᱾ ᱪᱮᱫ ᱮᱢ ᱵᱩᱡᱽ ᱠᱮᱫᱟ? ᱦᱮᱸ? ᱪᱮᱫ ᱮᱢ ᱵᱩᱡᱽ ᱠᱮᱫᱟ ᱵᱚᱞᱮ? ᱦᱮᱸ? ᱪᱮᱫ ᱮᱢ ᱵᱩᱡᱽ ᱠᱮᱫᱟ? ᱟᱵᱮᱱ ᱫᱚ ᱚᱱᱠᱟ ᱵᱟᱹᱲᱤᱡ ᱵᱮᱱ ᱦᱩᱫᱤᱥᱟ? ᱦᱮᱸ? ᱟᱵᱮᱱ ᱫᱚ ᱪᱮᱫ ᱵᱮᱱ ᱵᱩᱡᱷᱟᱹᱣ ᱠᱮᱫᱟ ᱱᱟ? ᱪᱮᱫ ᱵᱟᱝ? ᱨᱟᱪᱟᱜ ᱞᱮᱢ ᱜᱮ ᱟᱢ᱾ ᱟᱢ ᱦᱚᱸ ᱨᱟᱪᱟᱜ ᱞᱮᱢ ᱜᱮ᱾ ᱟᱢᱟᱜ ᱜᱮᱛᱟᱢ ᱫᱟᱲᱮ ᱫᱚ᱾ ᱟᱢᱟᱜ ᱜᱮᱛᱟᱢ ᱫᱟᱲᱮ ᱫᱚ᱾ ᱪᱮᱫ ᱮᱢ ᱵᱩᱡᱽ ᱠᱮᱫᱟ? ᱦᱮᱸ? ᱵᱟᱝ᱾ ᱟᱵᱮᱱ ᱜᱮᱵᱮᱱ ᱪᱟᱥ ᱞᱮᱱ ᱠᱷᱟᱡ, ᱦᱮᱸ? ᱟᱨ ᱟᱹᱞᱤᱧ ᱫᱚ ᱪᱮᱫ? ᱚᱱᱠᱟ ᱜᱮᱞᱤᱧ ᱛᱟᱦᱮᱱᱟ? ᱦᱮᱸ? ᱚᱱᱠᱟ ᱜᱮᱵᱮᱱ ᱛᱟᱦᱮᱱᱟ? ᱪᱟᱥ ᱞᱮᱱ ᱠᱷᱟᱡ ᱜᱮ, ᱦᱮᱸ? ᱦᱮᱸ? ᱰᱷᱮᱨ ᱟᱞᱚᱢ ᱨᱚᱲᱟ᱾ ᱪᱮᱫ ᱮᱢ ᱵᱩᱡᱽ ᱠᱮᱫᱟ? ᱟᱞᱚᱢ ᱨᱚᱲᱟ᱾ ᱟᱢ ᱟᱞᱚᱢ ᱨᱚᱲᱟ᱾ ᱢᱚᱡᱽ ᱢᱚᱡᱽ ᱠᱟᱛᱷᱟ ᱛᱮ ᱟᱢ ᱫᱚ ᱵᱟᱹᱲᱤᱡ ᱮᱢ ᱢᱮᱛᱟᱹᱧ ᱠᱟᱱᱟ᱾ ᱦᱮᱸ? ᱮᱠᱟᱞ ᱜᱮ ᱢᱮᱛᱟᱹᱧ ᱠᱟᱱᱟ᱾ ᱠᱩᱢᱵᱽᱲᱩ ᱜᱮ᱾ ᱟᱨᱦᱚᱸ ᱱᱟ, ᱟᱨᱦᱚᱸ ᱛᱤᱱᱟᱹᱜ ᱵᱟᱨ ᱳᱭ ᱢᱟᱹᱭ ᱫᱚ ᱫᱟᱲᱮ ᱢᱮᱱᱟᱜ ᱛᱟᱭᱟ᱾ ᱢᱟᱥᱮ, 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 ᱜᱚᱡ ᱠᱮᱫᱮᱭᱟ ᱳᱭ ᱢᱟᱹᱭ ᱫᱚ᱾ ᱢᱟᱥᱮ, ᱜᱚᱡ ᱠᱮᱫᱮᱭᱟ, ᱜᱚᱡ ᱠᱮᱫᱮᱭᱟ᱾ ᱤᱧ ᱫᱚ ᱚᱠᱟ ᱛᱮ ᱪᱟᱞᱟᱣ ᱨᱮ ᱵᱤᱫᱷᱩᱣᱟᱹ ᱦᱮᱨᱮᱞ ᱦᱚᱸ ᱫᱟᱲᱮ ᱦᱚᱸ ᱵᱟᱹᱧ ᱫᱟᱲᱮᱭᱟᱜ ᱠᱟᱱᱟ᱾ ᱦᱟᱨᱮ, ᱦᱟᱨᱮ, ᱦᱤᱡᱩᱜ ᱢᱮᱭᱟ᱾ ᱚᱠᱟᱭ ᱱᱟᱭᱟ? ᱮ ᱯᱚᱭᱥᱟ ᱵᱮᱨᱮᱫ ᱞᱮᱱ ᱪᱮᱫ ᱵᱩᱡᱷᱟᱹᱣ ᱠᱮᱫᱟ? ᱪᱮᱫ ᱵᱩᱡᱷᱟᱹᱣ ᱠᱮᱫᱟ? ᱵᱮᱨᱮᱫ ᱫᱚ ᱵᱟᱭ ᱵᱮᱨᱮᱫ ᱦᱚᱪᱚᱭᱮᱫ ᱠᱟᱱ ᱫᱚ᱾ ᱤᱭᱟᱹ ᱠᱟᱱᱟ, ᱟᱵᱮᱱᱟᱜ ᱢᱚᱛᱚ ᱜᱮ ᱵᱟᱝ ᱪᱟᱥ ᱞᱮᱠᱷᱟᱡ ᱵᱟᱝ? ᱪᱮᱫ ᱵᱩᱡᱷᱟᱹᱣ ᱠᱮᱫᱟ? ᱯᱚᱭᱥᱟ᱾ ᱪᱮᱫ ᱵᱩᱡᱽ ᱠᱮᱫᱟ? ᱤᱧᱟᱹᱜ ᱚᱛᱟ ᱜᱤᱛᱤᱡ ᱠᱟᱹᱫᱤᱧᱟ ᱱᱟ᱾ ᱟᱢ ᱦᱚᱸ ᱚᱛᱟ ᱜᱤᱛᱤᱡ ᱢᱮ᱾ ᱪᱮᱫ ᱮᱢ ᱵᱩᱡᱽ ᱠᱮᱫᱟ? ᱦᱮᱸ? ᱪᱮᱫ ᱮᱢ ᱵᱩᱡᱽ ᱠᱮᱫᱟ? ᱵᱟᱝ ᱫᱚ᱾ ᱦᱮᱸ? ᱦᱮᱸ? ᱤᱧᱟᱹᱜ ᱚᱛᱟ ᱜᱤᱛᱤᱡ ᱠᱟᱹᱫᱤᱧᱟ᱾ ᱟᱢ ᱦᱚᱸ ᱵᱟᱝ ᱟᱹᱭᱠᱟᱹᱣ ᱠᱟᱱᱟ᱾ ᱪᱮᱫ ᱮᱢ ᱵᱩᱡᱽ ᱠᱮᱫᱟ? ᱦᱮᱸ? ᱪᱮᱫ ᱮᱢ ᱵᱩᱡᱽ ᱠᱮᱫᱟ? ᱪᱮᱫ ᱮᱢ ᱵᱩᱡᱽ ᱠᱮᱫᱟ? ᱦᱮᱸ? ᱮ ᱢᱟᱹᱭ, ᱜᱚᱡᱤᱧᱟᱢ᱾ ᱦᱮᱸ? ᱜᱚᱡ ᱠᱤᱫᱤᱧᱟ᱾ ᱜᱚᱡ ᱵᱟᱠᱷᱟᱱ ᱪᱤᱠᱟᱹ ᱢᱮᱭᱟ? ᱜᱚᱡ ᱠᱤᱫᱤᱧᱟᱢ᱾ ᱵᱟᱹᱧ ᱜᱚᱡ ᱢᱮᱭᱟ᱾ ᱤᱠᱟᱹ ᱜᱮ ᱵᱟᱝ ᱟᱹᱭᱠᱟᱹᱜ ᱠᱟᱱᱟ᱾ ᱤᱠᱟᱹ ᱜᱮ ᱵᱟᱝ ᱟᱹᱭᱠᱟᱹᱜ ᱠᱟᱱᱟ᱾ ᱤᱠᱟᱹ ᱜᱮ ᱵᱟᱝ, ᱟᱢ? ᱤᱠᱟᱹ ᱜᱮ ᱵᱟᱝ᱾ ᱦᱮᱸ? ᱵᱮᱜᱚᱨ ᱧᱮᱞᱛᱮ ᱚᱱᱠᱟᱢ ᱢᱮᱛᱟᱹᱧᱟ ᱵᱚᱞᱮ, ᱫᱟᱜ ᱯᱷᱩᱲ, ᱫᱟᱜ ᱯᱷᱩᱲ᱾ ᱡᱷᱚᱜᱽᱲᱟᱜ ᱠᱟᱱᱟ ᱠᱤᱱ ᱥᱮ ᱪᱮᱫ? ᱦᱤᱡᱩᱜ ᱢᱮᱭᱟ, ᱦᱤᱡᱩᱜ ᱢᱮ, ᱵᱟᱧᱪᱟᱣᱤᱧ ᱢᱮ, ᱜᱚᱡ ᱠᱤᱫᱤᱧᱟᱭ ᱱᱩᱭ ᱫᱚ, ᱜᱚᱡ ᱠᱤᱫᱤᱧᱟᱭ᱾ ᱚ, ᱦᱤᱡᱩᱜ ᱢᱮ, ᱦᱤᱡᱩᱜ ᱥᱮ ᱢᱮ᱾ ᱫᱟᱜ ᱮ ᱵᱚᱜᱚᱡ ᱞᱮᱫᱟ, ᱥᱮ ᱚᱱᱟᱜᱮ ᱡᱟᱦᱟᱸᱭ ᱴᱷᱮᱡ ᱮ ᱵᱩᱡᱽ ᱧᱟᱢ ᱠᱮᱫᱟ? ᱫᱟᱲᱮ ᱜᱮ ᱵᱟᱹᱧ ᱫᱟᱲᱮᱭᱟᱜ ᱠᱟᱱ ᱫᱚ, ᱦᱤᱡᱩᱜ ᱢᱮ, ᱥᱮ ᱦᱤᱡᱩᱜ ᱢᱮ, ᱦᱤᱡᱩᱜ ᱢᱮ᱾ ᱵᱟᱦ, ᱚᱱᱟ ᱠᱷᱟᱹᱛᱤᱨ ᱠᱤᱱ ᱡᱷᱚᱜᱽᱲᱟᱜ ᱠᱟᱱᱟ᱾ ᱫᱟᱜ ᱮ ᱵᱚᱜᱚᱡ ᱞᱮᱫᱟ᱾ ᱤᱧ ᱢᱮᱛᱟᱭ ᱠᱟᱱ ᱜᱮ, ᱡᱟᱦᱟᱸᱭ ᱠᱚ ᱧᱮᱞ ᱠᱮᱫ ᱢᱮᱭᱟ ᱥᱮ ᱪᱮᱫ? ᱢᱮᱱᱫᱟ, "ᱵᱟᱠᱚ ᱧᱮᱞ ᱠᱟᱫᱤᱧᱟ᱾ ᱦᱟᱯᱮᱧ ᱪᱟᱞᱟᱣ ᱦᱚᱫ ᱞᱮᱱ ᱜᱮ᱾" ᱟᱨᱦᱚᱸ ᱠᱤᱱ ᱨᱟᱪᱟᱜ ᱟᱲᱚᱜᱼᱟ᱾ ᱦᱟᱯᱮᱧ ᱪᱟᱞᱟᱣ ᱦᱚᱫ ᱞᱮᱱ᱾ ᱵᱮᱨᱮᱫ ᱛᱮ ᱢᱤᱫ ᱫᱷᱟᱣ ᱵᱮᱨᱮᱫ ᱦᱚᱪᱚᱭ ᱥᱮ᱾ ᱦᱤᱡᱩᱜ ᱢᱮᱭᱟ᱾ ᱚᱠᱟᱛᱮᱢ ᱪᱟᱞᱟᱣᱱᱟ? ᱦᱮᱸ? ᱚᱠᱟᱛᱮᱢ ᱪᱟᱞᱟᱣᱱᱟ? ᱦᱤᱡᱩᱜ ᱢᱮ ᱥᱮ ᱵᱟᱹᱵᱩ᱾ ᱚᱛᱟ ᱵᱚᱦᱚᱜ᱾ ᱟᱢ ᱫᱚᱭᱟ ᱢᱮ᱾ ᱟᱢ ᱵᱟᱝ ᱵᱟᱛᱨᱟᱣ ᱠᱟᱜ ᱢᱮ᱾ ᱦᱤᱡᱩᱜ ᱢᱮ᱾ ᱤᱧ ᱛᱤ ᱢᱟ ᱴᱮᱨ ᱟᱠᱟᱫ ᱛᱤᱧ ᱪᱤᱠᱟᱹ ᱤᱥᱠᱟᱹ ᱜᱮ ᱵᱟᱹᱧ ᱤᱥᱠᱟᱹ ᱫᱟᱲᱮᱭᱟᱜ ᱠᱟᱱᱟ᱾ ᱦᱤᱡᱩᱜ ᱢᱮ᱾ ᱦᱤᱡᱩᱜ ᱢᱮ᱾ ᱦᱤᱡᱩᱜ ᱢᱮ᱾ ᱪᱤᱠᱟ ᱵᱮᱱ ᱥᱟᱹᱨᱫᱤ ᱠᱟᱜᱼᱟ? ᱪᱤᱠᱟ ᱵᱮᱱ ᱥᱟᱹᱨᱫᱤ? ᱢᱟ ᱧᱮᱞ ᱢᱮ᱾ ᱪᱮᱫ ᱞᱮᱠᱟ ᱥᱤᱠᱤ ᱥᱤᱠᱤ? ᱪᱮᱫ ᱞᱮᱠᱟ ᱥᱤᱠᱤ ᱥᱤᱠᱤ? ᱟᱢ ᱦᱚᱸ ᱵᱟᱢ ᱥᱟᱵ ᱠᱟᱫᱤᱧᱟ ᱟᱨ ᱱᱩᱭ ᱦᱚᱸ᱾ ᱢᱟᱨᱟᱝ ᱢᱟᱨᱟᱝ ᱠᱷᱟᱡ ᱪᱮᱫ ᱪᱟᱞᱟᱣ ᱠᱟᱱᱟ? ᱪᱮᱫ ᱞᱮᱠᱟ ᱥᱟᱵ ᱠᱟᱫᱤᱧᱟ? ᱤᱱᱟᱹᱜ ᱢᱟᱨᱟᱝ ᱢᱟᱨᱟᱝ᱾ ᱪᱮᱫ ᱵᱮᱱ ᱵᱩᱡᱽ ᱠᱮᱫᱟ ᱟᱵᱮᱱ? ᱤᱧ ᱫᱚ ᱦᱟᱱᱛᱮ ᱠᱷᱚᱱ ᱦᱤᱡᱩᱜ ᱠᱟᱱᱟ᱾ ᱟᱫᱚ ᱤᱧ ᱦᱚᱸ ᱵᱟᱹᱧ ᱛᱟᱦᱮᱸ ᱠᱟᱱᱟ ᱦᱟᱱᱛᱮ᱾ ᱵᱟᱢ ᱛᱟᱦᱮᱸ ᱠᱟᱱ? ᱵᱟᱹᱧ ᱛᱟᱦᱮᱸ ᱠᱟᱱᱟ, ᱦᱤᱞᱤ᱾ ᱪᱮᱫ ᱵᱮᱱ ᱪᱤᱠᱟᱹᱣ ᱠᱟᱫᱟ ᱟᱵᱮᱱ ᱜᱮ? ᱵᱷᱩᱜᱟᱹᱜ ᱫᱚ ᱟᱹᱜᱩ ᱠᱮᱫ᱾ ᱠᱷᱟᱱ ᱱᱩᱭ ᱫᱚ ᱛᱤᱦᱤᱧ ᱫᱚ ᱤᱧ ᱫᱚ ᱜᱚᱡ ᱠᱤᱧᱟᱹ᱾ ᱤᱧ ᱢᱟ ᱪᱮᱫ ᱦᱚᱸ ᱵᱟᱹᱧ ᱪᱤᱠᱟᱹ ᱟᱠᱟᱫ᱾ ᱦᱟᱯᱮ, ᱟᱞᱚᱵᱮᱱ ᱠᱚᱨᱟᱣᱟ᱾ ᱪᱷᱟᱰᱟ ᱯᱮ᱾ ᱚᱠᱟ ᱥᱮᱫ ᱛᱮ ᱪᱟᱞᱟᱣ ᱮᱱᱟ ᱢᱟᱨᱟᱝ ᱫᱚ? ᱢᱟᱨᱟᱝ ᱫᱚ ᱚᱠᱟ ᱥᱮᱫ ᱨᱮ ᱢᱮᱱᱟᱢᱟ ᱥᱮ ᱪᱮᱫ? ᱦᱮᱡ ᱫᱟᱢ, ᱦᱮᱡ ᱫᱟᱢ, ᱦᱮᱡ ᱫᱟᱢ, ᱦᱮᱡ ᱫᱟᱢ᱾ ᱟᱲᱟᱜ ᱠᱤᱱ ᱠᱟᱱᱟ, ᱟᱲᱟᱜ ᱠᱤᱱ ᱠᱟᱱᱟ᱾ ᱟᱨᱮ, ᱚᱭ ᱵᱟᱵᱟ, ᱚᱠᱟ ᱥᱮᱫ? ᱧᱮᱞ ᱵᱩᱞᱟᱭ᱾ ᱪᱮᱫ ᱵᱩᱡᱽ ᱠᱮᱫᱟ ᱱᱟ? ᱪᱮᱫ ᱵᱩᱡᱽ ᱠᱮᱫᱟ ᱟᱵᱮᱱ ᱫᱚ? ᱪᱮᱫ ᱵᱩᱡᱽ ᱠᱮᱫᱟ? ᱟᱢ ᱪᱮᱫ ᱵᱩᱡᱽ ᱠᱮᱫᱟ? ᱟᱢ ᱪᱮᱫ ᱵᱩᱡᱽ ᱠᱮᱫᱟ? ᱟᱢ ᱫᱚ ᱤᱠᱟᱹ ᱠᱚᱢᱟ ᱥᱤᱥᱤ᱾ ᱨᱟᱪᱟᱜ ᱟᱢ ᱱᱤᱝᱠᱟᱹ ᱜᱮ ᱵᱟᱝ᱾ ᱟᱞᱮ ᱫᱚᱞᱮ ᱨᱚᱦᱚᱭᱟ ᱱᱟ ᱵᱚᱞᱮ ᱵᱟᱝ? ᱪᱤᱞᱤ? ᱦᱮᱸ? ᱟᱹᱞᱤᱧ ᱫᱚ ᱪᱮᱫ ᱞᱤᱧ ᱪᱤᱠᱟᱹᱭᱟ? ᱪᱮᱫ ᱞᱤᱧ ᱪᱤᱠᱟᱹᱭᱟ? ᱡᱷᱚᱜᱽᱲᱟ ᱠᱟᱱᱟ ᱠᱤᱱ? ᱦᱮᱸ? ᱟᱫᱚ ᱤᱧ ᱮᱥᱠᱟᱨ ᱫᱚ ᱵᱟᱹᱧ ᱪᱮᱫ ᱞᱤᱧ ᱪᱤᱠᱟᱹᱭᱟ? ᱵᱮᱜᱚᱨ ᱧᱮᱞ ᱛᱮ? ᱟᱵᱮᱱ ᱫᱚ ᱤᱭᱟᱹ ᱦᱚᱲ ᱠᱟᱱᱟ ᱵᱮᱱ᱾ ᱨᱟᱪᱟᱜ ᱠᱟᱱᱟ ᱠᱤᱱ᱾ ᱤᱧ ᱯᱷᱩᱲᱟᱹ ᱯᱟᱱᱰᱟ ᱦᱚᱲ ᱠᱟᱱᱟ ᱵᱮᱱ᱾ ᱵᱟᱹᱠᱤᱱ ᱪᱟᱞᱟᱜ ᱠᱟᱱᱟ? ᱵᱟᱝ᱾ ᱵᱟᱝ ᱪᱟᱞᱟᱜ ᱠᱟᱱᱟ᱾ ᱵᱟᱢ ᱧᱮᱞ ᱞᱮᱫᱮᱭᱟ? ᱟᱢ ᱫᱚ ᱫᱟᱫᱟᱞ ᱦᱩᱭ ᱛᱟᱢᱟ, ᱵᱟᱱᱟ ᱦᱚᱲ ᱫᱮᱭᱟ ᱫᱮᱭᱟ ᱛᱮ ᱵᱟᱢ ᱫᱟᱞ ᱠᱤᱱᱟ? ᱦᱩᱭ ᱥᱩᱡ ᱵᱟᱹᱱᱩᱜ ᱛᱟᱵᱮᱱᱟ᱾ ᱫᱮᱞᱟ, ᱫᱮᱞᱟ ᱞᱟᱝ ᱪᱷᱟᱰᱟᱣ ᱠᱤᱱᱟ᱾ ᱦᱮᱸ? ᱫᱮᱞᱟ᱾ ᱦᱩᱭ ᱥᱩᱡ ᱟᱢ ᱫᱚ ᱡᱷᱚᱜᱽᱲᱟ ᱦᱮᱡ ᱠᱟᱱᱟᱢ ᱫᱚ, ᱡᱷᱚᱜᱽᱲᱟ? ᱤᱧ ᱦᱚᱸ ᱵᱟᱹᱧ ᱟᱲᱟᱜ ᱢᱮᱭᱟ᱾ ᱤᱧ ᱟᱲᱟᱜ ᱜᱮ ᱵᱟᱹᱧ ᱟᱲᱟᱜ ᱢᱮᱭᱟ᱾ ᱢᱟᱥᱮ, ᱢᱟᱥᱮ, ᱢᱟᱥᱮ᱾ ᱢᱟᱥᱮ᱾ ᱟᱢ ᱪᱮᱫ ᱮᱢ ᱪᱷᱟᱰᱟᱣᱟ? ᱢᱟᱥᱮ, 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 ᱢᱟᱥᱮ᱾ ᱟᱲᱟᱜ ᱜᱮ ᱵᱟᱹᱧ ᱟᱲᱟᱜ ᱢᱮᱭᱟ᱾ ᱢᱟᱥᱮ, ᱢᱟᱥᱮ, ᱢᱟᱥᱮ᱾ ᱪᱮᱫ ᱵᱩᱡᱷᱟᱹᱣ ᱠᱮᱫᱟ? ᱟᱢ ᱫᱚ ᱪᱮᱫ ᱱᱟ? ᱟᱢᱟᱜ ᱠᱟᱱ ᱜᱮᱭᱟ ᱥᱮ ᱪᱮᱫ? ᱪᱮᱫ ᱵᱩᱡᱷᱟᱹᱣ ᱠᱮᱫᱟ? ᱪᱮᱫ ᱵᱩᱡᱷᱟᱹᱣ ᱠᱮᱫᱟ? ᱟᱲᱟᱜᱮᱢ, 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 ᱟᱲᱟᱜᱮᱢ᱾ ᱟᱲᱟᱜᱮᱢ᱾ ᱡᱟᱸᱜᱟ, ᱡᱟᱸᱜᱟ ᱚᱨ ᱛᱟᱹᱞᱤᱧ, ᱡᱟᱸᱜᱟ, ᱡᱟᱸᱜᱟ, ᱡᱟᱸᱜᱟ ᱚᱨ ᱛᱟᱹᱞᱤᱧ᱾ ᱟᱲᱟᱜ, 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 ᱟᱲᱟᱜ᱾ ᱞᱟᱹᱴᱩ ᱪᱷᱟᱰᱟᱜ ᱠᱟᱱᱟ ᱵᱮᱥ ᱵᱟᱝ? ᱪᱷᱟᱰᱟᱜ ᱠᱟᱱᱟ ᱵᱮᱥ ᱵᱟᱝ? ᱠᱩᱴᱟᱹᱢ ᱜᱚᱡ ᱩᱛᱟᱹᱨ ᱠᱟᱵᱮᱱ᱾ ᱪᱷᱟᱰᱟᱜ ᱠᱟᱱᱟ ᱵᱮᱥ ᱵᱟᱝ? ᱦᱮᱸ? ᱡᱟᱸᱜᱟ ᱚᱨ, ᱡᱟᱸᱜᱟ᱾ ᱮ ᱰᱷᱮᱱᱟ, ᱡᱟᱸᱜᱟ ᱚᱨ ᱛᱟᱭ ᱢᱮ ᱩᱱᱤᱭᱟᱜ᱾ ᱵᱟᱹᱠᱤᱱ ᱪᱷᱟᱰᱟᱜ ᱠᱟᱱᱟ᱾ ᱢᱟ, ᱢᱟ, ᱪᱷᱟᱰᱟᱜ ᱢᱮ ᱥᱮ᱾ ᱪᱷᱟᱰᱟᱜ ᱢᱮ ᱥᱮ᱾ ᱢᱟᱥᱮ᱾ ᱮᱭ ᱰᱷᱮᱱᱟ᱾ ᱫᱩᱠᱞᱟ ᱠᱟᱱᱟ ᱭᱟᱢ, ᱱᱚᱰᱮᱢ ᱦᱮᱡ ᱠᱟᱱᱟ᱾ ᱵᱟᱯ ᱨᱮ᱾ ᱩᱱᱟᱹᱜ ᱫᱟᱲᱮ᱾ ᱮᱠᱫᱚᱢ ᱯᱷᱟᱫᱟ ᱯᱩᱥᱤᱨ ᱠᱤᱫᱤᱧ ᱫᱚ᱾ ᱦᱮᱸ? ᱯᱩᱥᱤᱨ ᱩᱛᱟᱹᱨ ᱠᱤᱫᱤᱧ ᱫᱚ᱾ ᱚᱨᱮ, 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 ᱮᱭ ᱵᱟᱯ ᱨᱮ, ᱯᱷᱟᱸᱫᱟ ᱠᱟᱱᱮ᱾ ᱟᱨᱮ, ᱤᱧ ᱫᱚ ᱯᱷᱟᱸᱫᱟᱭᱤᱫᱤᱧ ᱠᱟᱱᱟ ᱠᱩᱝᱠᱤ᱾ ᱦᱮᱸ, ᱤᱧ ᱫᱚ ᱪᱮᱫᱟᱜ ᱯᱷᱟᱸᱫᱟᱭᱤᱫᱤᱧ ᱠᱟᱱᱟ? ᱦᱮᱸ? ᱤᱧ ᱠᱟᱹᱱᱟᱹᱧ, ᱤᱧ ᱠᱟᱹᱱᱟᱹᱧ᱾ ᱤᱧ ᱠᱟᱹᱱᱟᱹᱧ, ᱪᱮᱫᱟᱜ ᱯᱷᱟᱸᱫᱟᱭᱤᱫᱤᱧ ᱠᱟᱱᱟ? ᱦᱮᱸ? ᱵᱟᱭ ᱧᱮᱞ ᱴᱷᱤᱠᱤᱧ ᱠᱟᱱᱟ᱾ ᱦᱮᱸ? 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 ᱮᱭ, ᱵᱟᱯ ᱨᱮ᱾ ᱦᱮᱸ, ᱪᱟᱞᱟᱣ ᱱᱟ᱾ ᱟᱥᱛᱮ, ᱟᱥᱛᱮ, ᱟᱥᱛᱮ᱾ ᱡᱟᱸᱜᱟ, ᱡᱟᱸᱜᱟ᱾ ᱱᱚᱰᱮ ᱜᱤᱧ ᱦᱮᱡ ᱠᱟᱱᱟ᱾ ᱱᱚᱰᱮ ᱜᱤᱧ ᱦᱮᱡ ᱠᱟᱱᱟ᱾ ᱟᱢ ᱦᱚᱸ ᱱᱚᱰᱮ ᱪᱚ᱾ ᱱᱚᱰᱮ ᱜᱮ ᱟᱢ ᱦᱚᱸᱢ ᱦᱮᱡ ᱠᱟᱱᱟ᱾ ᱟᱨ ᱟᱢ ᱵᱟᱢ ᱧᱮᱞᱮᱫ ᱠᱤᱱᱟ? ᱢᱮᱫ ᱫᱚ ᱢᱮᱱᱟᱜ ᱜᱮᱛᱤᱧᱟ᱾ ᱦᱮᱸ? ᱦᱮᱸ? ᱪᱤᱞᱤ ᱠᱟᱹᱱᱟᱹᱧ? ᱩᱱᱠᱤᱱᱤᱧ ᱥᱟᱢᱡᱷᱟᱣ ᱠᱤᱱᱟ᱾ ᱟᱢ ᱵᱟᱹᱧ ᱥᱟᱢᱡᱷᱟᱣ ᱞᱮᱱᱠᱷᱟᱱ ᱪᱤᱠᱟᱹᱛᱮ ᱩᱱᱠᱤᱱᱤᱧ ᱥᱟᱢᱡᱷᱟᱣ? ᱰᱷᱮᱱᱟ ᱠᱚᱲᱟ᱾ ᱮᱱᱟ ᱠᱚᱲᱟ, ᱵᱟᱢ ᱥᱟᱢᱵᱲᱟᱣ ᱠᱮᱫᱮᱭᱟ, ᱤᱧ ᱥᱟᱢᱵᱲᱟᱣ ᱠᱮᱫᱮᱭᱟ, ᱥᱟᱢᱵᱲᱟᱣ ᱠᱮᱫᱮᱭᱟᱹᱧ, ᱥᱟᱢᱵᱲᱟᱣ ᱠᱮᱫᱮᱭᱟᱹᱧ, ᱥᱟᱢᱵᱲᱟᱣ ᱠᱮᱫᱮᱭᱟᱹᱧ᱾ ᱦᱮᱸ? ᱥᱟᱢᱵᱲᱟᱣ ᱠᱟᱫᱮᱭᱟᱹᱧ ᱱᱟᱦᱟᱜ, ᱰᱷᱤᱱᱟ, ᱥᱟᱢᱵᱲᱟᱣ ᱩᱛᱟᱹᱨ ᱠᱟᱫᱮᱭᱟᱹᱧ, ᱥᱟᱢᱵᱲᱟᱣ ᱠᱮᱫᱮᱭᱟᱹᱧ᱾ ᱛᱟᱯᱟᱢᱚᱜ ᱠᱟᱱᱟ ᱵᱮᱱ, ᱵᱷᱟᱜᱮ ᱦᱮᱡ ᱮᱱ᱾ ᱵᱷᱟᱜᱮ ᱦᱮᱡ ᱮᱱᱛᱮ, ᱤᱧ ᱪᱷᱟᱰᱟᱣ ᱠᱮᱫ ᱵᱮᱱᱟ᱾ ᱟᱹᱞᱤᱧ ᱮᱥᱠᱟᱨ ᱫᱚ ᱵᱟᱹᱧ ᱪᱷᱟᱰᱟᱣ ᱫᱟᱲᱮᱭᱟᱵᱮᱱ ᱠᱟᱱᱟ᱾ ᱟᱨᱦᱚᱸᱧ ᱦᱚᱦᱚ ᱟᱹᱜᱩᱭᱮ ᱠᱟᱱᱟ ᱢᱟᱨᱟᱝ ᱵᱟ, ᱛᱚᱵᱮ ᱥᱮ᱾ ᱟᱫᱚ ᱪᱮᱫ ᱪᱮᱫ ᱛᱮᱵᱮᱱ ᱮᱦᱚᱵ ᱠᱮᱫᱟ ᱵᱚᱞᱮ? ᱮᱦᱚᱵ ᱫᱚ ᱪᱮᱫ ᱪᱮᱫ ᱛᱮᱞᱤᱧ ᱮᱦᱚᱵᱟ? ᱢᱮᱱᱫᱟ ᱵᱚᱞᱮ, ᱤᱧᱟᱹᱜ ᱠᱷᱮᱛ ᱨᱮᱭᱟᱜ ᱫᱟᱜ ᱫᱚ ᱵᱚᱞᱮ ᱟᱵᱮᱱ ᱜᱮ ᱵᱮᱱ ᱯᱷᱩᱲ ᱟᱫᱮᱨ ᱟᱠᱟᱫᱼᱟ᱾ ᱚᱱᱟᱭ ᱢᱮᱱᱫᱟ᱾ ᱟᱫᱚ ᱦᱮᱸ ᱢᱟ ᱦᱮᱸ ᱜᱮ, ᱮᱱᱛᱮ ᱵᱚᱜᱚᱡ ᱢᱟᱢ ᱵᱚᱜᱚᱡ, ᱟᱫᱚ ᱵᱟᱢ ᱦᱟᱱᱟ ᱫᱚ ᱵᱟᱢ ᱞᱟᱜᱟᱣᱟ? ᱢᱮᱥᱤᱱ ᱛᱮᱞᱤᱧ ᱨᱟᱠᱟᱵ ᱠᱮᱫᱟ᱾ ᱟᱫᱚ ᱚᱱᱟ ᱢᱟᱧ ᱢᱮᱛᱟᱣᱟᱭ ᱠᱟᱱ ᱜᱮ, ᱢᱮᱛᱟᱣᱟᱭ ᱠᱟᱹᱱᱟᱹᱧ ᱵᱚᱞᱮ ᱢᱮᱥᱤᱱ ᱛᱮᱞᱤᱧ ᱨᱟᱠᱟᱵ ᱞᱮᱫᱟ᱾ ᱟᱫᱚ ᱱᱚᱝᱠᱟᱭ ᱫᱟ ᱵᱚᱞᱮ ᱜᱟᱰᱟ ᱨᱮᱢᱟ ᱫᱟᱜ ᱜᱮ ᱵᱟᱹᱱᱩᱜ, ᱚᱠᱟ ᱠᱷᱚᱡ ᱵᱮᱱ ᱨᱟᱠᱟᱵ ᱠᱮᱫᱟ? ᱟᱫᱚᱧ ᱢᱮᱛᱟᱭ ᱠᱟᱱᱟ ᱚᱱᱟ ᱜᱟᱹᱰᱭᱟᱹ, ᱚᱱᱟ ᱜᱟᱹᱰᱭᱟᱹ ᱠᱷᱚᱡ ᱞᱤᱧ ᱵᱚᱞᱮ ᱞᱤᱧ ᱨᱟᱠᱟᱵ ᱠᱮᱫᱟ᱾ ᱦᱮᱸ, ᱦᱮᱸ᱾ ᱚᱱᱠᱟ᱾ ᱚ, ᱚᱱᱟ ᱛᱮᱵᱮᱱ ᱮᱦᱚᱵ ᱠᱮᱫᱟ ᱵᱟᱝ? ᱦᱮᱸ᱾ ᱚᱱᱟ ᱛᱮᱜᱮ ᱞᱤᱧ ᱮᱦᱚᱵ ᱠᱮᱫᱟ, ᱞᱤᱧ ᱡᱷᱚᱜᱽᱲᱟᱭᱮᱱᱟ᱾ ᱦᱮᱸ ᱢᱟ ᱮᱱᱛᱮ ᱦᱮᱸ ᱜᱮ, ᱵᱚᱜᱚᱡ ᱢᱟ ᱮᱱᱛᱮ ᱵᱚᱜᱚᱡ ᱞᱮᱫ ᱜᱮ᱾ ᱟᱫᱚ ᱡᱟᱦᱟᱸᱭ ᱠᱚ ᱧᱮᱞ ᱡᱟᱦᱟᱸ ᱞᱮᱫ ᱢᱮᱭᱟ ᱥᱮ ᱪᱮᱫ? ᱟᱫᱚ ᱮᱱᱛᱮ ᱤᱧᱟᱹᱜ ᱧᱮᱞ ᱨᱮᱢᱟ, ᱤᱧ ᱢᱟ ᱚᱱᱟ ᱠᱚᱨᱮ ᱢᱟ ᱦᱚᱲ ᱢᱟ ᱚᱠᱚᱭ ᱦᱚᱸ ᱵᱟᱹᱧ ᱧᱮᱞ ᱞᱮᱫ ᱠᱚᱣᱟ᱾ ᱟᱫᱚ ᱦᱩᱭ ᱫᱟᱲᱮᱭᱟᱜᱼᱟ ᱯᱟᱥᱮᱡ ᱮᱴᱟᱜ ᱥᱮᱫ ᱠᱷᱚᱡ ᱠᱚ ᱧᱮᱞ ᱞᱤᱫᱤᱧ ᱠᱷᱟᱡ ᱫᱚ᱾ ᱟᱨ ᱞᱟᱹᱞᱟᱹᱭ ᱦᱚᱲ ᱫᱚ ᱠᱚᱢ ᱵᱟᱹᱱᱩᱜ ᱠᱚᱣᱟ᱾ ᱦᱮᱸ, ᱦᱮᱸ᱾ ᱦᱮᱸ ᱥᱮ ᱵᱟᱝ? ᱦᱮᱸ᱾ ᱵᱟᱠᱚ ᱢᱮᱱᱟ ᱱᱩᱠᱩ ᱵᱚᱭᱦᱟ ᱵᱚᱱ ᱡᱷᱚᱜᱽᱲᱟ ᱦᱚᱪᱚ ᱠᱤᱱᱟ᱾ ᱥᱮ ᱡᱟᱦᱟᱸᱭ ᱠᱚ ᱧᱮᱞ ᱜᱚᱫ ᱠᱟᱢᱟ, ᱟᱨ ᱵᱟᱝᱠᱷᱟᱡ ᱫᱚ ᱚᱲᱟᱜ ᱫᱚ ᱵᱟᱭ ᱦᱮᱡ ᱠᱚᱜᱼᱟ᱾ ᱦᱮᱸ, ᱫᱟᱜ ᱨᱮᱱᱟᱜ ᱦᱚᱸ ᱱᱚᱝᱠᱟ ᱴᱟᱱᱟ ᱴᱟᱹᱱᱤ᱾ ᱟᱪᱪᱷᱟ, ᱟᱞᱟᱝ ᱞᱟᱝ ᱨᱚᱦᱚᱭ ᱠᱮᱫ, ᱚᱱᱟ ᱫᱚ ᱟᱞᱚᱢ ᱨᱚᱲ ᱵᱟᱲᱟᱭᱟ᱾ ᱵᱚᱞᱮ, ᱵᱚᱜᱚᱡ ᱫᱚᱧ ᱵᱚᱜᱚᱡ ᱞᱮᱫ ᱜᱮᱭᱟ, ᱚᱱᱟ ᱫᱚ ᱟᱞᱚᱢ ᱨᱚᱲ ᱵᱟᱲᱟᱭᱟ ᱦᱚᱲ ᱴᱷᱮᱡ᱾ ᱟᱫᱚ ᱪᱮᱫ ᱤᱧ ᱨᱚᱲ ᱵᱟᱲᱟᱭᱟ ᱦᱚᱲ ᱴᱷᱮᱡ ᱫᱚ? ᱟᱞᱟᱝ ᱴᱷᱮᱡ ᱢᱚᱛᱚ ᱜᱮ᱾ ᱦᱮᱸ? ᱦᱮᱸ᱾ ᱛᱚ ᱴᱷᱤᱠ ᱜᱮᱭᱟ᱾ ᱟᱫᱚ ᱢᱮᱥᱟ ᱵᱷᱟᱜᱮ ᱥᱚᱢᱚᱭ ᱨᱮ ᱵᱟᱹᱧ ᱦᱮᱡ ᱞᱮᱱ ᱠᱷᱟᱡ ᱢᱟ ᱵᱟᱵᱮᱱ ᱡᱤᱵ ᱜᱮ ᱱᱮᱛᱟᱨ ᱜᱟᱹᱪᱷᱤ ᱠᱚ ᱛᱩᱫᱟ, ᱵᱚᱦᱚᱜ ᱵᱮᱱ ᱛᱩᱫ ᱯᱩᱴᱩᱨ ᱠᱮᱭᱟ᱾ ᱟᱫᱚ ᱦᱚᱲ ᱞᱤᱧ ᱜᱟᱞᱢᱟᱨᱟᱜ ᱠᱟᱱᱟ, ᱟᱨ ᱵᱟᱠᱷᱟᱡ ᱟᱢ ᱟᱸᱡᱚᱢ ᱞᱮᱠᱷᱟᱱ ᱞᱟᱹᱭ ᱵᱟᱲᱟᱭᱟ ᱠᱩᱞᱦᱤ ᱥᱮᱫ᱾ ᱟᱞᱚᱢ ᱞᱟᱹᱭ ᱵᱟᱲᱟᱭᱟ, ᱦᱮᱸ᱾ ᱢᱟᱨᱟᱝ ᱜᱚ ᱛᱟᱹᱠᱤᱱᱟ ᱫᱟᱜ ᱟᱵᱚᱣᱟᱜ ᱠᱷᱮᱛ ᱛᱮᱵᱚᱱ ᱯᱟᱴᱮᱡ ᱟᱫᱮᱨ ᱞᱮ, ᱟᱵᱚᱣᱟᱜ ᱠᱷᱮᱛ ᱨᱮ ᱵᱚᱜᱚᱡ ᱞᱮ ᱵᱚᱱ ᱫᱟᱜ᱾ ᱟᱞᱚᱢ ᱞᱟᱹᱭ ᱵᱟᱲᱟᱭᱟ, ᱦᱮᱸ? ᱟᱞᱚᱢ ᱞᱟᱹᱭ ᱵᱟᱲᱟᱭᱟ, ᱦᱮᱸ, ᱦᱚᱲ ᱴᱷᱮᱱ᱾ ᱦᱮᱸ, ᱵᱟ᱾ ᱴᱷᱤᱠ ᱜᱮ ᱢᱮᱱᱫᱟ ᱩᱱᱤ ᱜᱤᱫᱽᱨᱟᱹ ᱦᱚᱸ, ᱵᱟ᱾ ᱦᱮᱸ᱾ ᱮᱠᱫᱚᱢ ᱟᱞᱚᱢ ᱞᱟᱹᱭ ᱵᱟᱲᱟᱭᱟ᱾ ᱟᱞᱚᱢ ᱞᱟᱹᱭ ᱵᱟᱲᱟᱭᱟ, ᱦᱮᱸ? ᱵᱟᱠᱚ ᱞᱟᱹᱭ ᱵᱟᱲᱟᱭᱟ, ᱦᱮᱸ? ᱟᱨ ᱱᱚᱛᱮ ᱠᱩᱞᱤ ᱢᱮ ᱨᱮᱦᱚᱸ ᱠᱤᱱ ᱟᱞᱚᱢ ᱞᱟᱹᱭᱟ᱾ ᱦᱮᱸ᱾ ᱦᱮᱸ᱾ ᱦᱮᱸ, ᱵᱟᱦ᱾ ᱦᱮᱸ, ᱴᱷᱤᱠ ᱜᱮᱭᱟ, ᱴᱷᱤᱠ ᱜᱮᱭᱟ, ᱟᱞᱚᱢ ᱞᱟᱹᱭ ᱵᱟᱲᱟᱭᱟ, ᱦᱮᱸ? ᱵᱤᱥᱠᱩᱴ ᱠᱚᱧ ᱦᱟᱛᱟᱣ ᱵᱟᱲᱟ ᱟᱢ ᱠᱷᱟᱡ, ᱡᱚᱢᱟᱜ ᱠᱚ, ᱦᱮᱸ? ᱦᱮᱸ, ᱯᱚᱯᱤ ᱠᱚᱦᱚᱸᱧ ᱦᱟᱛᱟᱣ ᱵᱟᱲᱟ ᱟᱢᱟ᱾ ᱟᱞᱚᱢ ᱞᱟᱹᱭ ᱵᱟᱲᱟᱭᱟ᱾ ᱵᱚᱞᱮ, ᱫᱟᱜ ᱵᱚᱞᱮ ᱵᱚᱜᱚᱡ ᱞᱮᱫ ᱜᱮᱭᱟ ᱤᱧ ᱜᱚ ᱵᱚᱞᱮ᱾ ᱢᱟᱨᱟᱝ ᱜᱚ ᱴᱷᱮᱡ ᱟᱨ ᱢᱟᱨᱟᱝ ᱵᱟ ᱴᱷᱮᱡ ᱟᱞᱚᱢ ᱞᱟᱹᱭᱟ, ᱦᱳᱭ? ᱦᱮᱸ, ᱠᱟᱵᱟ᱾ ᱦᱮᱸ, ᱴᱷᱤᱠ ᱜᱮᱭᱟ᱾ ᱠᱷᱟᱱ ᱢᱟ ᱞᱟᱹᱭ ᱵᱟᱲᱟᱭᱟ ᱛᱚ᱾ ᱠᱷᱟᱡ ᱫᱚ ᱜᱤᱫᱽᱨᱟᱹ ᱫᱚ ᱟᱢ ᱫᱚ᱾ ᱯᱩᱨᱟᱹ ᱜᱤᱫᱽᱨᱟᱹ ᱫᱚ ᱵᱟᱠᱚ ᱩᱠᱩᱭᱟ᱾ ᱵᱟᱝ᱾ ᱞᱟᱹᱴᱩ ᱦᱚᱲ ᱜᱮᱢ ᱩᱠᱩᱭᱟ᱾ ᱩᱠᱩᱭᱟ, ᱜᱤᱫᱽᱨᱟᱹ ᱫᱚ ᱵᱟᱠᱚ ᱩᱠᱩᱭᱟ᱾ ᱢᱟ ᱞᱟᱸᱫᱟ ᱵᱟᱲᱟᱭ ᱢᱮ᱾ ᱪᱮᱫ ᱤᱧ ᱤᱥᱤᱲ ᱛᱩᱫᱩᱜ ᱠᱟᱱ ᱛᱟᱢᱟ? ᱤᱥᱤᱲ ᱫᱚ ᱵᱟᱝ ᱛᱩᱫᱩᱜ ᱠᱟᱱ ᱛᱤᱧᱟ, ᱠᱷᱟᱡ ᱛᱩᱫᱩᱜ ᱠᱟᱱ ᱛᱤᱧᱟ᱾ ᱪᱮᱫ ᱮᱢ ᱪᱷᱟᱰᱟᱣ ᱞᱤᱧᱟ? ᱦᱟᱯᱮ, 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 ᱦᱟᱯᱮ᱾ ᱧᱮᱞ ᱢᱮ, ᱟᱞᱟᱝ ᱞᱟᱝ ᱫᱩᱲᱩᱵ ᱟᱠᱟᱱᱟ ᱱᱚᱣᱟ ᱯᱟᱨᱠᱚᱢ ᱨᱮ, ᱟᱨ ᱢᱮᱨᱚᱢ ᱦᱚᱸ ᱦᱟᱱᱟᱴᱟᱜ ᱯᱟᱨᱠᱚᱢ ᱨᱮ ᱫᱩᱲᱩᱵ ᱟᱠᱟᱱᱟ᱾ ᱟᱞᱟᱝ ᱫᱚ ᱱᱚᱝᱠᱟ ᱞᱟᱝ ᱵᱤᱞ ᱟᱠᱟᱫᱟ, ᱟᱨ ᱢᱮᱨᱚᱢ ᱫᱚ ᱩᱞᱴᱟᱹᱣ ᱛᱮ ᱵᱤᱞ ᱟᱠᱟᱫᱟ ᱟᱨᱮ ᱫᱩᱲᱩᱵ ᱟᱠᱟᱱᱟ᱾ ᱩᱱᱟᱹᱜ ᱤᱧ ᱞᱟᱸᱫᱟᱭᱮᱫᱟ, ᱪᱮᱫ ᱟᱫᱚᱢ ᱵᱩᱡᱷᱟᱹᱣ ᱮᱫᱟ? ᱞᱟᱸᱫᱟᱭᱮᱫᱟ, ᱵᱟᱹᱧ ᱵᱩᱡᱮᱫ ᱢᱮᱭᱟ᱾ ᱟᱪᱪᱷᱟ, ᱞᱟᱸᱫᱟᱭ ᱞᱮᱠᱟ, ᱟᱪᱪᱷᱟ ᱵᱟᱝ, ᱢᱟ, ᱢᱮᱨᱚᱢ ᱛᱤᱱᱟᱹᱜ ᱢᱚᱡᱽ ᱮ ᱵᱤᱞ ᱠᱟᱫᱟ᱾ ᱪᱮᱫ ᱞᱮᱠᱟ ᱟᱡ ᱠᱚᱝᱜᱚ ᱛᱮ ᱞᱤᱧ ᱡᱷᱚᱜᱽᱲᱟᱭᱮᱱᱟ? ᱟᱢ ᱫᱚ ᱚᱱᱟᱜᱮ, ᱚᱱᱟ ᱡᱷᱚᱜᱽᱲᱟ ᱜᱮ ᱫᱤᱥᱟᱹ ᱠᱟᱜ ᱢᱮ᱾ ᱢᱮᱨᱚᱢᱟᱜ ᱤᱧ ᱞᱟᱹᱭᱟᱢ ᱠᱟᱱᱟ᱾ ᱦᱮᱸ, ᱩᱱᱤ ᱫᱚ ᱪᱮᱫ ᱩᱱᱤᱭᱟᱜ ᱫᱚᱢ ᱞᱟᱹᱭᱟᱹᱧ ᱠᱟᱱᱟ? ᱦᱮᱸ? ᱚᱱᱟ ᱡᱷᱚᱜᱽᱲᱟ ᱜᱮ ᱵᱚᱦᱚᱜ ᱠᱷᱚᱡ ᱵᱟᱝ ᱚᱪᱚᱜᱚᱜ ᱠᱟᱱ ᱛᱤᱧᱟ᱾ ᱵᱟᱦ, ᱤᱧ ᱫᱚ ᱵᱟᱝ ᱚᱪᱚᱜᱚᱜ ᱛᱤᱧᱟ᱾ ᱪᱮᱫ ᱞᱮᱠᱟ ᱟᱪᱠᱟ ᱞᱤᱧ ᱡᱷᱚᱜᱽᱲᱟᱭᱮᱱᱟ, ᱵᱟᱢ ᱧᱮᱞᱮᱫ ᱞᱤᱧᱟ? ᱤᱧ ᱫᱚ ᱠᱚᱭᱚᱜ ᱠᱟᱹᱞᱤᱧ ᱢᱮ᱾ ᱞᱟᱸᱫᱟ ᱛᱩᱫᱩᱜ ᱠᱟᱱ ᱛᱟᱢᱟ, ᱤᱥᱤᱲ ᱛᱩᱫᱩᱜ ᱠᱟᱱ ᱛᱟᱢᱟ᱾ ᱤᱥᱤᱲ ᱫᱚ ᱛᱩᱫᱩᱜ ᱜᱮᱭᱟ᱾ ᱦᱮᱸ? ᱱᱚᱣᱟ ᱞᱩᱴᱤᱢ ᱦᱟᱱᱛᱮ ᱱᱟᱛᱮ ᱞᱮᱠᱷᱟᱡ ᱤᱥᱤᱲ ᱛᱩᱫᱩᱜᱼᱟ᱾ ᱧᱮᱞ ᱞᱮᱫ ᱞᱤᱧᱟᱢ ᱥᱮ ᱵᱟᱝ? ᱦᱮᱸ? ᱧᱮᱞ ᱫᱚ ᱪᱮᱫ ᱞᱮᱠᱟᱧ ᱦᱟᱹᱲᱩᱵ ᱪᱷᱟᱰᱟᱣ ᱠᱮᱫ ᱵᱮᱱᱟ? ᱦᱮᱸ? ᱧᱮᱞ ᱫᱚ ᱪᱮᱫ? ᱟᱫᱚ ᱪᱮᱫ ᱵᱮᱱ ᱡᱷᱚᱜᱽᱲᱟᱭᱮᱱᱟ ᱩᱱᱟᱹᱜ ᱠᱟᱡᱟᱠ? ᱦᱮᱸ? ᱪᱮᱫ ᱞᱤᱧ ᱡᱷᱚᱜᱽᱲᱟᱜᱼᱟ? ᱟᱢ ᱫᱚᱢ ᱧᱮᱧᱮᱞᱟ ᱛᱚᱵᱮ ᱛᱚ᱾ ᱧᱮᱧᱮᱞ ᱜᱮ ᱨᱟᱪᱟᱜ ᱟᱠᱟᱱ ᱛᱟᱦᱮᱱᱟ ᱵᱮᱱ᱾ ᱜᱟᱹᱪᱷᱤ ᱢᱟᱢ ᱦᱩᱲᱩ ᱢᱟᱢ ᱟᱯᱷᱚᱨ ᱜᱤᱰᱤ ᱠᱟᱜ, ᱟᱢ ᱧᱮᱞ ᱟᱹᱜᱩᱭᱟ ᱛᱚᱵᱮ ᱛᱚ᱾ ᱦᱩᱲᱩ ᱫᱚ ᱟᱯᱷᱚᱨ ᱜᱤᱰᱤ ᱜᱮ ᱦᱩᱭᱩᱜᱼᱟ᱾ ᱪᱮᱫ ᱛᱚᱵᱮ ᱚᱲᱟᱜ ᱨᱮᱢ ᱫᱚᱦᱚ ᱠᱟᱜᱼᱟ? ᱪᱮᱫ ᱞᱮᱠᱟ ᱚᱢᱚᱱ ᱟᱠᱟᱱᱟ, ᱵᱟᱝ ᱚᱢᱚᱱ ᱟᱠᱟᱱᱟ, ᱫᱟᱜ ᱟᱠᱟᱱᱟ ᱥᱮ ᱵᱟᱝ ᱫᱟᱜ ᱟᱠᱟᱱᱟ, ᱟᱢ ᱫᱚ ᱚᱱᱟ ᱫᱚ ᱚᱠᱟᱨᱮᱢ ᱧᱮᱞ ᱫᱟ, ᱚᱠᱟᱨᱮᱢ ᱫᱷᱮᱭᱟᱱ ᱫᱟ? ᱛᱤᱥ ᱵᱚᱱ ᱠᱟᱹᱢᱤᱭᱟ? ᱦᱮᱸ? ᱛᱤᱥ ᱵᱚᱱ ᱨᱚᱦᱚᱭᱟ? ᱟᱫᱚ ᱪᱮᱫ ᱛᱤᱥ ᱵᱚᱱ ᱨᱚᱦᱚᱭᱟ? ᱚᱱᱮ ᱴᱟᱺᱰᱤ ᱠᱷᱚᱡ ᱫᱟᱜ ᱮᱢ ᱟᱲᱮ ᱟᱫᱮᱨ ᱠᱟᱣᱫᱟ ᱜᱮᱪᱚ, ᱜᱟᱯᱟ ᱠᱚ ᱜᱟᱹᱪᱷᱤ ᱛᱩᱫ ᱢᱮ᱾ ᱚᱱᱟ ᱫᱚ ᱢᱮᱱᱟᱜᱼᱟ᱾ ᱪᱤᱠᱟᱹᱭᱮᱱᱟ? ᱪᱤᱠᱟᱹᱭᱮᱱᱟ? ᱚᱱᱟ ᱜᱮ ᱢᱟᱧ ᱢᱮᱛᱟᱢ ᱠᱟᱱ, ᱪᱟᱞᱟᱜ ᱟᱢ ᱛᱚᱵᱮ ᱛᱚ, ᱧᱮᱞᱟ ᱛᱚᱵᱮ ᱛᱚ᱾ ᱤᱧ ᱧᱮᱞ ᱦᱚᱴᱚ ᱟᱠᱟᱫᱟ, ᱫᱟᱜ ᱮ ᱚᱱᱟ ᱴᱟᱺᱰᱤ ᱠᱷᱚᱡ ᱤᱧ ᱟᱲᱮ ᱟᱫᱮᱨ ᱞᱮ᱾ ᱪᱮᱫ ᱫᱟᱜ ᱦᱚᱸ ᱵᱟᱹᱱᱩᱜᱼᱟ, ᱨᱚᱦᱚᱲ ᱠᱟᱱᱟ᱾ ᱪᱮᱫ ᱮᱢ ᱵᱩᱡᱽ ᱫᱟ ᱟᱢ ᱫᱚ? ᱨᱚᱦᱚᱲ ᱠᱟᱱᱟ? ᱪᱮᱫ ᱛᱚᱵᱮ ᱞᱤᱧ ᱡᱷᱚᱜᱽᱲᱟᱜ ᱠᱟᱱᱟ ᱟᱡ ᱥᱚᱸᱜᱮ ᱛᱟᱹᱞᱤᱧ ᱫᱚ? ᱪᱮᱫ ᱞᱤᱧ ᱡᱷᱚᱜᱽᱲᱟᱜ ᱠᱟᱱᱟ? ᱟᱫᱚ ᱠᱷᱮᱛ ᱨᱮ ᱫᱟᱜ ᱨᱚᱦᱚᱲ ᱨᱮᱱᱟᱜ ᱫᱚ ᱪᱮᱫ ᱵᱮᱱ ᱡᱷᱚᱜᱽᱲᱟᱜ ᱠᱟᱱᱟ? ᱪᱮᱫ ᱵᱟᱹᱞᱤᱧ ᱡᱷᱚᱜᱽᱲᱟᱜᱼᱟ, ᱩᱱᱠᱤᱱ ᱜᱮᱪᱚ ᱠᱤᱱ ᱠᱷᱩᱲ ᱱᱚᱛᱮ ᱠᱮ ᱚᱱᱟ ᱜᱟᱹᱪᱷᱤ ᱠᱷᱮᱛ ᱨᱮᱭᱟᱜ᱾ ᱪᱮᱫ ᱮᱢ ᱢᱮᱱ ᱠᱮᱫᱟ? ᱞᱚᱥᱚᱫ ᱠᱟᱛᱮ ᱠᱤᱱ ᱨᱚᱦᱚᱭ ᱠᱮᱫᱟ, ᱟᱫᱷᱟ ᱠᱷᱮᱛ ᱢᱟᱠᱤᱱ ᱨᱚᱦᱚᱭ ᱟᱠᱟᱫ᱾ ᱧᱮᱧᱮᱞᱟᱢ ᱛᱚᱵᱮ ᱛᱚ ᱟᱢ ᱫᱚ᱾ ᱟᱞᱟᱝᱟᱜ ᱫᱟᱜ ᱠᱤᱱ ᱯᱷᱩᱲ ᱠᱮᱫᱟ? ᱪᱮᱫ ᱵᱟᱠᱷᱟᱡ ᱫᱚ? ᱚᱱᱟ ᱜᱟᱹᱪᱷᱤ ᱠᱷᱮᱛ ᱨᱮᱭᱟᱜ᱾ ᱟᱨ ᱚᱱᱟ ᱛᱮᱠᱤᱱ ᱞᱚᱥᱚᱫ ᱠᱮᱫᱟ? ᱦᱮᱸ? ᱟᱨ ᱠᱤᱱ ᱨᱚᱦᱚᱭ ᱠᱮᱫᱟ? ᱠᱷᱟᱡ ᱫᱚ᱾ ᱥᱟᱹᱨᱤ ᱜᱮᱢ ᱢᱮᱱᱫᱟ? ᱢᱟ, ᱱᱚᱸᱰᱮ ᱟᱢ ᱫᱚ ᱱᱚᱸᱰᱮ ᱜᱮᱢ ᱠᱩᱞᱤᱭᱤᱫᱤᱧᱟ, ᱟᱢ ᱫᱚᱢ ᱪᱟᱞᱟᱜᱼᱟ ᱛᱚᱵᱮ ᱛᱚ᱾ ᱟᱢ ᱛᱚᱵᱮ ᱧᱮᱧᱮᱞ ᱢᱟ ᱡᱟᱹᱛ ᱨᱮ ᱵᱟᱢ ᱪᱟᱞᱟᱜ ᱛᱮ᱾ ᱚᱠᱟᱨᱮ ᱛᱚᱵᱮᱧ ᱠᱩᱞᱤ ᱢᱮᱭᱟ? ᱱᱚᱸᱰᱮ ᱜᱮ ᱢᱮᱱᱟᱜ ᱢᱮᱭᱟ, ᱚᱠᱟᱨᱮᱧ ᱠᱩᱞᱤ ᱢᱮᱭᱟ? ᱧᱮᱧᱮᱞ ᱢᱟ ᱤᱧ ᱢᱟ ᱡᱟᱹᱛ ᱨᱮ ᱵᱟᱹᱧ ᱪᱟᱞᱟᱜ, ᱟᱢᱮᱢ ᱪᱟᱞᱟᱜ ᱠᱷᱟᱱ ᱟᱫᱚ ᱛᱤᱱᱟᱹᱜ ᱵᱟᱱᱟ ᱦᱚᱲ ᱞᱮ ᱪᱟᱞᱟᱜᱼᱟ? ᱤᱧ ᱪᱤᱠᱟᱛᱮ ᱮᱱᱟᱱᱤᱧ ᱪᱟᱞᱟᱣ ᱞᱮᱱᱟ ᱚᱱᱟ ᱠᱚᱨᱮ ᱫᱟᱬᱟ ᱵᱟᱲᱟᱭ᱾ ᱪᱮᱫ ᱤᱧ ᱧᱮᱞ ᱠᱮᱫ ᱮᱠᱫᱚᱢ ᱡᱟᱹᱛ ᱨᱮ ᱮᱱᱛᱮᱫ ᱜᱟᱹᱪᱷᱤ ᱠᱷᱮᱛ ᱨᱮᱢᱟ ᱫᱟᱜ ᱢᱟ ᱵᱟᱹᱱᱩᱜ ᱟᱵᱚᱣᱟᱜ ᱨᱮᱢᱟ, ᱟᱨ ᱛᱮ ᱩᱱᱠᱤᱱ ᱢᱟᱠᱤᱱ ᱞᱚᱥᱚᱫ ᱟᱠᱟᱫ, ᱵᱟᱝ ᱫᱚ ᱚᱱᱟ ᱫᱟᱜ ᱛᱮᱜᱮ᱾ ᱵᱟᱝ ᱫᱚ ᱥᱮ ᱪᱮᱫ ᱞᱮᱠᱟᱢ ᱨᱚᱲ ᱮᱫᱟ? ᱟᱵᱚᱣᱟᱜ ᱫᱟᱜ ᱛᱮᱜᱮ ᱠᱤᱱ ᱞᱚᱥᱚᱫ ᱟᱠᱟᱫᱟ᱾ ᱯᱷᱩᱲ ᱠᱮᱫᱟ ᱠᱤᱱ? ᱪᱮᱫ ᱵᱟᱠᱷᱟᱡ ᱯᱷᱩᱲ ᱟᱠᱟᱫᱟ ᱠᱤᱱ᱾ ᱯᱷᱩᱲ ᱪᱤᱠᱷᱱᱟᱹ ᱧᱮᱞᱚᱜ ᱠᱟᱱᱟ? ᱵᱟᱠᱷᱟᱡ ᱫᱚ᱾ ᱟᱨ ᱠᱤᱱ ᱞᱚᱥᱚᱫ ᱠᱮᱫ, ᱟᱨ ᱠᱤᱱ ᱨᱚᱦᱚᱭ ᱟᱠᱟᱫ ᱵᱟᱨᱟᱵᱟᱨᱤ ᱦᱟᱹᱵᱤᱡ ᱢᱟ᱾ ᱚᱱᱟ ᱛᱮᱜᱮ ᱛᱚ ᱤᱧ ᱮᱜᱮᱨ ᱠᱮᱭᱟ ᱟᱡ ᱦᱚᱯᱚᱱ ᱫᱚ᱾ ᱱᱚᱝᱠᱟ ᱫᱚ ᱵᱟᱝ ᱴᱷᱤᱠᱚᱜ ᱠᱟᱱᱟ᱾ ᱫᱟᱜ ᱨᱮᱭᱟᱜ ᱛᱤᱱᱟᱹᱜ ᱟᱠᱟᱞ᱾ ᱧᱤᱫᱟᱹᱧ ᱫᱟᱜ ᱮ ᱫᱟᱜ ᱠᱮᱫᱟ, ᱩᱱ ᱡᱚᱠᱷᱟᱡ ᱜᱤᱧ ᱪᱟᱞᱟᱣ ᱞᱮᱱᱟ ᱟᱨᱤᱧ ᱟᱲᱮ ᱟᱫᱮᱨ ᱠᱮᱫᱟ, ᱟᱨ ᱟᱞᱟᱝᱟᱜ ᱫᱟᱜ ᱠᱤᱱ ᱯᱷᱩᱲ ᱠᱮᱫᱟ᱾ ᱱᱚᱣᱟ ᱫᱚ ᱫᱟᱜ ᱨᱮᱭᱟᱜ ᱛᱤᱱᱟᱹᱜ ᱠᱚᱥᱴᱚ᱾ ᱟᱨᱮ, ᱟᱨᱮ, ᱱᱚᱝᱠᱟ ᱫᱚ ᱵᱟᱝ ᱴᱷᱤᱠ ᱠᱟᱱᱟ᱾ ᱫᱟᱜ ᱫᱚ ᱵᱟᱠᱚ ᱠᱩᱢᱵᱽᱲᱩᱭᱟ᱾ ᱩᱱᱟᱹᱜ ᱤᱭᱟᱹ ᱦᱚᱲ ᱠᱟᱱᱟ ᱠᱤᱱ᱾ ᱫᱟᱜ ᱫᱚ ᱵᱟᱠᱚ ᱠᱩᱢᱵᱽᱲᱩᱭᱟ᱾ ᱟᱹᱰᱤ ᱢᱟᱨᱟᱝ ᱯᱟᱱᱴᱮᱫ ᱦᱚᱲ ᱠᱟᱱᱟ ᱠᱤᱱ᱾ ᱟᱹᱰᱤ ᱢᱟᱨᱟᱝ ᱥᱩᱭᱟᱹ ᱦᱚᱲ ᱠᱟᱱᱟ ᱠᱤᱱ᱾ ᱟᱹᱰᱤ ᱢᱟᱨᱟᱝ ᱯᱟᱱᱴᱮᱫ᱾ ᱟᱞᱟᱝ ᱫᱚ ᱫᱟᱜ ᱞᱟᱝ ᱯᱟᱴᱮᱫᱟ ᱟᱨ ᱩᱱᱠᱤᱱ ᱫᱚ ᱠᱟᱛᱷᱟ ᱛᱮᱠᱤᱱ ᱯᱟᱱᱴᱮᱫᱚᱜᱼᱟ᱾ ᱟᱹᱰᱤ ᱤᱭᱟᱹ ᱦᱚᱲ ᱠᱟᱱᱟ ᱠᱤᱱ ᱩᱱᱠᱤᱱ ᱫᱚ᱾ ᱢᱟᱥᱮ ᱟᱫᱚ ᱟᱞᱟᱝ ᱫᱚ ᱪᱮᱫ ᱞᱟᱝ ᱪᱮᱠᱟᱭᱟ ᱦᱟᱸᱜ? ᱱᱤᱛᱚᱜ ᱱᱚᱜᱼᱚᱭ ᱫᱟᱜ ᱨᱮᱱᱟᱜ ᱦᱟᱨᱚᱱ, ᱛᱤᱱᱟᱹᱜ ᱦᱟᱨᱚᱱ ᱱᱚᱜᱼᱚᱭ᱾ ᱪᱮᱫ ᱞᱟᱝ ᱪᱮᱠᱟᱭᱟ? ᱟᱞᱟᱝ ᱫᱚ ᱫᱩᱲᱩᱵ ᱠᱚᱜᱼᱟ ᱞᱟᱝ᱾ ᱟᱲᱮ ᱯᱮᱨᱮᱡ ᱞᱤᱫᱟᱹᱧ, ᱚᱱᱟ ᱫᱟᱜ ᱟᱪᱪᱷᱟ ᱠᱤᱱ ᱧᱮᱞ ᱧᱟᱢ ᱠᱮᱫ᱾ ᱵᱟᱠᱷᱟᱡ ᱫᱚ ᱵᱟᱢ ᱟᱲᱮ ᱯᱮᱨᱮᱡ ᱞᱮᱠᱷᱟᱡ ᱫᱚ ᱟᱢ ᱞᱮᱠᱟᱢ ᱟᱹᱭᱠᱟᱹᱣ ᱫᱟ᱾ ᱡᱚᱢ ᱛᱚᱵᱮ ᱪᱮᱫ ᱟᱢ ᱞᱮᱠᱟᱧ ᱟᱹᱭᱠᱟᱹᱣᱟ? ᱱᱮᱥ ᱫᱚᱢ ᱡᱚᱢᱟ ᱱᱟᱦᱟᱜ᱾ ᱦᱮᱸ, ᱡᱚᱢ ᱰᱷᱮᱨ ᱟᱢ ᱫᱚ ᱠᱷᱮᱛ ᱠᱚᱦᱚᱸ ᱛᱚ ᱵᱟᱢ ᱧᱮᱞ ᱵᱟᱲᱟᱭᱮᱫᱟ᱾ ᱦᱮᱸ? ᱟᱨ ᱩᱱᱠᱤᱱ ᱧᱮᱞ ᱠᱤᱱ᱾ ᱞᱟᱦᱟ ᱨᱮᱢᱟ ᱮᱱᱛᱮ ᱵᱟᱹᱧ ᱵᱟᱲᱟᱭ ᱞᱮ, ᱟᱨ ᱵᱟᱝᱠᱷᱟᱡ ᱵᱟᱹᱧ ᱪᱷᱟᱰᱟᱣ ᱜᱚᱫ ᱠᱮᱵᱮᱱᱟ᱾ ᱟᱹᱠᱷᱤᱨ ᱢᱟᱢ ᱨᱟᱪᱟᱜ ᱰᱷᱚᱵ ᱟᱠᱟᱫᱮ ᱛᱟᱦᱮᱱ᱾ ᱞᱟᱦᱟ ᱨᱮᱫᱚ ᱛᱷᱚᱲᱤᱧ ᱵᱟᱲᱟᱭ ᱠᱟᱱ ᱛᱟᱦᱮᱱᱟ ᱱᱚᱣᱟ ᱤᱭᱟᱹ ᱛᱮ᱾ ᱱᱤᱱᱟᱹᱜ ᱨᱟᱸᱜᱟᱣ, ᱱᱤᱱᱟᱹᱜ ᱨᱟᱸᱜᱟᱣ, ᱪᱮᱫ ᱞᱮᱠᱟᱧ ᱢᱮᱱᱫᱟ, ᱨᱟᱪᱟᱜ ᱜᱚᱡ ᱩᱛᱟᱹᱨ ᱞᱮᱱᱟ᱾ ᱟᱫᱚ ᱨᱟᱪᱟᱜ ᱛᱮᱫᱚ ᱚᱠᱚᱭᱴᱟᱜ ᱵᱮᱱ ᱫᱟᱲᱮ ᱞᱮᱱᱟ, ᱟᱢ ᱥᱮ ᱩᱱᱤ? ᱤᱧ ᱦᱚᱧ ᱨᱟᱪᱟᱜ ᱫᱮᱭᱟ, ᱟᱨ ᱟᱡ ᱦᱚᱸᱭ ᱨᱟᱠᱟᱵ ᱤᱫᱤᱧ ᱠᱟᱱᱟ᱾ ᱟᱫᱚ ᱚᱠᱚᱭᱴᱟᱜ ᱵᱮᱱ ᱫᱟᱲᱮᱭᱟᱜ ᱠᱟᱱ ᱛᱟᱦᱮᱱᱟ? ᱮᱠᱫᱚᱢ ᱥᱚᱢᱟᱱ ᱜᱮᱞᱤᱧ ᱞᱟᱹᱲᱦᱟᱹᱭ ᱠᱟᱱᱟ᱾ ᱥᱚᱢᱟᱱ ᱜᱮ? ᱦᱮᱸ, ᱤᱧ ᱫᱚ ᱛᱷᱚᱲᱟ ᱠᱚᱢᱡᱩᱨᱤ ᱧᱚᱜ ᱜᱤᱧ ᱟᱹᱭᱠᱟᱹᱣ ᱮᱫᱟ᱾ ᱠᱚᱢᱡᱩᱨᱤ? ᱦᱮᱸ, ᱤᱱᱟᱹᱜ ᱫᱚ ᱟᱫᱚ ᱵᱟᱹᱧ ᱤᱭᱟᱹᱜ ᱠᱟᱱᱟ᱾ ᱩᱱᱤ ᱜᱮ ᱮᱠᱫᱚᱢ ᱡᱳᱨᱮ ᱞᱟᱜᱟᱣ ᱮᱫᱟ ᱛᱟᱯᱟᱢ ᱞᱟᱹᱜᱤᱫ᱾ ᱟᱫᱚ ᱨᱟᱪᱟᱜ ᱛᱮ ᱵᱟᱢ ᱫᱟᱲᱮᱭᱟᱜ ᱠᱟᱱ ᱛᱟᱦᱮᱸᱫ? ᱨᱟᱪᱟᱜ ᱵᱟᱲᱟ ᱠᱮᱫᱮᱭᱟᱹᱧ ᱟᱡ ᱦᱚᱸ, ᱵᱟᱹᱧ ᱫᱟᱲᱮᱭᱟᱜ ᱨᱮᱦᱚᱸ᱾ ᱴᱷᱤᱠ ᱛᱚᱵᱮ᱾ ᱱᱚᱝᱠᱟ ᱫᱚ ᱵᱟᱝ ᱴᱷᱤᱠ ᱠᱟᱱᱟ᱾ ᱪᱮᱫᱟᱜ ᱫᱟᱜ ᱟᱫᱚᱢ ᱠᱩᱢᱵᱽᱲᱩᱭᱟ? ᱤᱭᱟᱹ ᱛᱮ ᱠᱩᱞᱤ ᱥᱮᱱ ᱟᱠᱟᱱᱟ ᱢᱚᱡᱽ ᱢᱚᱡᱽ ᱛᱮ, ᱦᱟᱱᱮ ᱮᱠᱫᱚᱢ ᱮᱴᱟᱜ ᱜᱮ ᱨᱚᱲ ᱫᱟ, ᱢᱟ ᱧᱮᱞ ᱢᱮ᱾ ᱮᱴᱟᱜ ᱜᱮ ᱨᱚᱲ ᱫᱟ ᱵᱚᱞᱮ ᱟᱡ ᱦᱚᱯᱚᱱ ᱜᱚ᱾ ᱟᱡ ᱜᱮ ᱟᱨᱦᱚᱸᱭ ᱨᱟᱸᱜᱟᱜ ᱠᱟᱱᱟ᱾ ᱟᱡ ᱜᱮ ᱨᱟᱸᱜᱟᱜ ᱠᱟᱱᱟ? ᱟᱡ ᱜᱮ ᱟᱨᱦᱚᱸᱭ ᱨᱟᱸᱜᱟᱜ ᱠᱟᱱᱟ᱾ ᱟᱹᱠᱤᱱᱟᱜ ᱫᱳᱥ᱾ ᱟᱨ ᱟᱞᱟᱝᱟᱜ ᱵᱤᱥ᱾ ᱟᱢ ᱦᱚᱸ ᱱᱚᱰᱮ ᱮᱴᱟᱜ ᱮᱴᱟᱜ ᱮᱢ ᱨᱚᱲ ᱫᱟ᱾ ᱵᱟᱝ, ᱮᱱᱛᱮ ᱚᱱᱠᱟ ᱜᱮᱢ ᱨᱚᱲ ᱫᱟ᱾